ᱮᱱᱟᱝ ᱨᱮᱱ ᱡᱟᱦᱟᱸᱭ ᱠᱚ ᱴᱨᱮᱰᱤᱥᱚᱱᱟᱞ ᱡᱟᱦᱟᱸ ᱯᱟᱨᱜᱟᱱᱟ, ᱩᱱᱠᱩ ᱫᱚ ᱵᱟᱹᱱᱩᱜ ᱠᱚ ᱞᱮᱠᱟᱜᱮ᱾ ᱢᱟᱹᱡᱷᱤ ᱫᱚ ᱢᱮᱱᱟᱜ ᱠᱟᱜ ᱠᱚᱣᱟ᱾ ᱛᱮᱦᱮᱧ ᱫᱚ ᱚᱠᱚᱭ ᱦᱮᱱᱟᱜ ᱠᱚᱣᱟ? ᱢᱤᱫᱴᱮᱱ ᱫᱚᱵᱚᱱ ᱧᱮᱞ ᱮᱫᱟ, ᱢᱤᱫᱴᱮᱱ ᱵᱤᱥᱮᱥ ᱨᱟᱡᱽᱱᱤᱛᱤᱠ ᱫᱚᱞ ᱨᱮᱱ ᱯᱟᱨᱜᱟᱱᱟ ᱢᱚᱦᱚᱞ ᱠᱚ ᱛᱮᱭᱟᱨ ᱠᱟᱫᱟ, ᱢᱮᱱ ᱫᱟᱠᱚ ᱟᱞᱮ ᱫᱚ ᱨᱮᱡᱤᱥᱴᱟᱨᱰ᱾ ᱢᱤᱫᱴᱮᱱ ᱢᱟᱹᱡᱷᱤ ᱯᱟᱨᱜᱟᱱᱟ ᱠᱚ ᱛᱮᱭᱟᱨ ᱠᱟᱱᱟ, ᱩᱱᱠᱩ ᱟᱠᱚ ᱞᱮᱠᱟ ᱠᱚ ᱪᱟᱞᱟᱣ ᱮᱫᱟ, ᱩᱱᱠᱩ ᱦᱚᱸ ᱚᱠᱚᱭ ᱠᱟᱱᱟ ᱠᱚ ᱱᱟᱦᱟᱜ ᱞᱟᱹᱭ ᱫᱚ ᱟᱹᱰᱤ ᱢᱩᱥᱠᱤᱞ᱾ ᱟᱨ ᱢᱤᱫᱴᱮᱱ ᱢᱟᱹᱡᱷᱤ ᱯᱟᱨᱜᱟᱱᱟ ᱫᱚᱠᱚ ᱞᱟᱹᱭᱚᱜ ᱠᱟᱱᱟ, ᱟᱞᱮ ᱫᱚ ᱡᱮ ᱥᱮᱸᱜᱮᱞ ᱟᱛᱮᱫ ᱠᱚ ᱠᱟᱹᱢᱤ ᱠᱟᱱᱟ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ᱾ ᱛᱚ ᱦᱚᱲ ᱜᱮᱛᱚ ᱠᱚ ᱪᱷᱤᱛᱤ ᱵᱤᱛᱤᱭᱮᱫ ᱠᱚᱣᱟ᱾ ᱟᱵᱚᱨᱮᱱ ᱦᱚᱲ ᱜᱮᱛᱚ ᱟᱵᱚᱨᱮᱱ ᱦᱚᱲ ᱠᱚ ᱪᱷᱤᱛᱤ ᱵᱤᱛᱤᱭᱮᱫ ᱵᱚᱱᱟ᱾ ᱩᱱᱠᱩ ᱫᱚ ᱧᱮᱞ ᱠᱟᱱ ᱫᱟᱱᱟᱝ ᱨᱮ ᱢᱤᱫᱴᱟᱝ ᱨᱟᱡᱽᱱᱤᱛᱤᱠ ᱱᱮᱛᱟ ᱠᱟᱱᱟ ᱠᱚ, ᱰᱷᱮᱨ ᱛᱮᱫ ᱜᱮ ᱱᱮᱛᱟ ᱠᱟᱱᱟ ᱠᱚ᱾ ᱤᱱᱟᱹᱛᱮ ᱥᱮᱸᱜᱮᱞ ᱮᱢ ᱢᱮᱱ, ᱤᱱᱟᱹᱛᱮ ᱨᱮᱡᱤᱥᱴᱟᱨᱰ ᱮᱢ ᱢᱮᱱ, ᱡᱟᱦᱟᱸ ᱧᱩᱛᱩᱢ ᱧᱩᱢ ᱠᱟᱛᱮ ᱠᱚ ᱦᱩᱭᱩᱜ ᱠᱟᱱᱟ᱾ ᱛᱚ ᱥᱟᱱᱛᱟᱲ ᱵᱷᱤᱛᱤᱨ ᱨᱮᱜᱮ ᱠᱤᱥᱟᱹᱬ ᱥᱟᱱᱛᱟᱲ, ᱨᱮᱸᱜᱮᱡ ᱥᱟᱱᱛᱟᱲ, ᱚᱠᱚᱭ ᱫᱚ ᱥᱤᱠᱠᱷᱤᱛᱚ ᱥᱟᱱᱛᱟᱲ, ᱚᱥᱤᱠᱠᱷᱤᱛᱚ ᱥᱟᱱᱛᱟᱲ, ᱢᱟᱱᱮ ᱡᱚᱛᱚ ᱥᱮᱱ ᱠᱚ ᱪᱷᱤᱛᱤ ᱵᱤᱛᱤ ᱵᱚᱱᱟ᱾ ᱚᱱᱟ ᱨᱟᱡᱽᱱᱤᱛᱤ ᱫᱷᱟᱱᱫᱟ, ᱵᱟᱭᱥᱤ, ᱟᱹᱛᱩ ᱵᱟᱭᱥᱤ, ᱯᱟᱨᱜᱟᱱᱟ, ᱢᱟᱹᱡᱷᱤ ᱵᱟᱭᱥᱤ, ᱯᱟᱨᱜᱟᱱᱟ ᱵᱟᱭᱥᱤ, ᱞᱚ-ᱵᱤᱨ ᱵᱟᱭᱥᱤ, ᱡᱮ ᱱᱟᱦᱟᱜ ᱞᱚ-ᱵᱤᱨ ᱫᱚ ᱚᱪᱚᱞ ᱮᱱᱟ᱾ ᱱᱚᱜᱼᱚ ᱱᱟ ᱟᱠᱚᱣᱟᱜ ᱟᱞᱟᱫᱟ ᱞᱮᱠᱟᱱᱟᱜ ᱢᱤᱫᱴᱮᱱ ᱡᱮ ᱥᱚᱢᱟᱡᱽ ᱪᱟᱞᱟᱣ ᱨᱮᱭᱟᱜ ᱡᱮ ᱯᱨᱚᱥᱟᱥᱚᱱ ᱢᱮᱱᱫᱚ ᱱᱟᱦᱟᱜ ᱴᱷᱤᱠ ᱵᱟᱝ, ᱡᱮ ᱥᱚᱢᱟᱱᱛᱚᱨᱟᱞ ᱱᱚᱝᱠᱟ ᱢᱤᱫᱴᱮᱱ ᱢᱮᱱᱟᱜ ᱛᱟᱠᱚᱣᱟ, ᱡᱩᱫᱟᱹ ᱛᱮᱫ ᱢᱮᱱᱟᱜ ᱟᱠᱟᱫᱟ, ᱚᱱᱟ ᱟᱛᱮᱫ ᱢᱮᱱᱟᱜ ᱟᱠᱟᱫ ᱠᱚᱣᱟ ᱵᱚᱸᱜᱟ ᱵᱩᱨᱩ ᱟᱹᱨᱤᱪᱟᱹᱞᱤ, ᱱᱚᱣᱟ ᱫᱚ ᱥᱟᱵ ᱫᱚᱦᱚᱭ ᱦᱩᱭᱩᱜᱼᱟ᱾ ᱤᱱᱟᱹᱜ ᱛᱮ ᱡᱟᱦᱟᱸ ᱨᱮᱜᱮᱢ ᱛᱟᱦᱮᱱᱟ, ᱡᱟᱦᱟᱸ ᱨᱮᱜᱮᱢ ᱛᱟᱦᱮᱱᱟ, ᱵᱟᱡᱟᱨ ᱨᱮᱧ ᱛᱟᱦᱮᱱ, ᱟᱛᱳ ᱨᱮᱧ ᱛᱟᱦᱮᱱ, ᱤᱧ ᱫᱚ ᱡᱮᱞᱮᱠᱟ ᱢᱤᱫ ᱦᱩᱭᱩᱜ ᱠᱟᱱᱟ, ᱢᱩᱨᱛᱤ ᱯᱩᱡᱟᱹ ᱫᱚ ᱟᱞᱮᱭᱟᱜ ᱵᱟᱝ ᱠᱟᱱᱟ᱾ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱤᱱᱟᱹ ᱡᱟᱦᱟᱸ ᱵᱚᱸᱜᱟ ᱵᱩᱨᱩ, ᱱᱩᱠᱩᱧ ᱢᱟᱱᱟᱣ ᱠᱚᱣᱟ, ᱛᱚ ᱢᱩᱨᱛᱤ ᱫᱚ ᱵᱟᱹᱧ ᱵᱮᱱᱟᱣᱟ, ᱥᱤᱵ ᱫᱩᱨᱜᱟ ᱠᱟᱞᱤ ᱞᱮᱠᱟ᱾ ᱫᱚᱥᱟᱨ ᱦᱩᱭᱩᱜ ᱠᱟᱱᱟ, ᱤᱧ ᱫᱚ ᱵᱟᱢᱵᱽᱲᱮ ᱟᱛᱮ ᱫᱚ ᱵᱟᱹᱧ ᱵᱚᱸᱜᱟ ᱵᱩᱨᱩᱭᱟ, ᱤᱧ ᱫᱚ ᱤᱧ ᱨᱮᱱ ᱦᱚᱲ ᱦᱮᱱᱟᱜ ᱠᱚᱣᱟ, ᱤᱧ ᱛᱮ, ᱟᱨ ᱵᱟᱝᱠᱷᱟᱱ ᱤᱧ ᱨᱮᱱ ᱱᱟᱭᱠᱮ ᱢᱮᱱᱟᱭᱟ᱾ ᱜᱚᱢᱠᱮ, ᱡᱚᱦᱟᱨ ᱜᱮ᱾ ᱦᱮᱸ ᱵᱟᱹᱵᱩ, ᱡᱚᱦᱟᱨ᱾ ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ᱾ ᱦᱮᱸ, ᱦᱩᱞ ᱱᱤᱭᱩᱡᱽ ᱨᱮᱱ ᱪᱟᱪᱞᱟᱣ ᱠᱚ, ᱵᱟᱹᱵᱩ ᱟᱢ ᱟᱨ ᱥᱟᱶᱛᱮ ᱢᱮᱱᱟᱜ ᱟᱠᱟᱫ ᱠᱚ ᱫᱤᱥᱚᱢ ᱨᱮᱱ ᱵᱚᱭᱦᱟ ᱢᱤᱥᱨᱟ ᱠᱚ, ᱡᱟᱦᱟᱸᱭ ᱠᱚᱠᱚ ᱟᱸᱡᱚᱢᱮᱫ, ᱩᱱᱠᱩ ᱦᱚᱸ ᱥᱟᱱᱟᱢ ᱠᱚ ᱜᱩᱱ ᱢᱟᱱᱟᱣ, ᱥᱟᱨᱦᱟᱣ ᱟᱨ ᱡᱚᱦᱟᱨ ᱤᱧ ᱯᱟᱦᱴᱟ ᱠᱷᱚᱱ, ᱛᱮᱛᱨᱮ ᱯᱟᱦᱴᱟ ᱠᱷᱚᱱ᱾ ᱜᱚᱢᱠᱮ, ᱛᱤᱦᱤᱧ ᱫᱚ ᱦᱟᱸᱜ ᱞᱟᱝ ᱜᱟᱯᱟᱞᱢᱟᱨᱟᱣᱟ ᱱᱚᱣᱟ ᱟᱵᱚ ᱥᱟᱶᱛᱟ ᱥᱚᱢᱟᱡᱽ ᱨᱮ ᱧᱮᱞᱚᱜ ᱠᱟᱱᱟ, ᱟᱭᱢᱟ ᱟᱱᱟᱴ ᱮᱴᱠᱮᱴᱚᱬᱮ ᱧᱮᱞᱚᱜ ᱠᱟᱱᱟ᱾ ᱚᱱᱟ ᱠᱚ ᱢᱩᱫᱽᱨᱮ ᱢᱤᱫᱴᱮᱱ ᱧᱮᱞᱚᱜ ᱠᱟᱱᱟ, ᱡᱟᱦᱟᱸ ᱫᱚ ᱚᱠᱚᱭ ᱦᱚᱸ ᱵᱟᱵᱚᱱ ᱢᱟᱱᱟᱣ ᱵᱟᱛᱟᱣᱮᱫ ᱠᱚᱣᱟ᱾ ᱵᱟᱝ ᱟᱛᱳ ᱨᱮᱱ ᱢᱟᱹᱡᱷᱤ ᱵᱚᱱ ᱢᱟᱱᱟᱣᱮᱫ ᱠᱚᱣᱟ, ᱵᱟᱝ ᱢᱟᱪᱮᱫ ᱠᱚᱵᱚᱱ ᱢᱟᱱᱟᱣᱮᱫ ᱠᱚᱣᱟ, ᱵᱟᱝ ᱰᱟᱠᱛᱟᱨ ᱵᱚᱱ ᱢᱟᱱᱟᱣᱮᱫ ᱠᱚᱣᱟ, ᱵᱟᱝ ᱟᱨᱦᱚᱸ ᱮᱴᱟᱜ ᱦᱚᱲ ᱨᱟᱡᱽᱟᱹᱨᱤ ᱨᱮᱱ, ᱟᱨ ᱵᱤᱥᱮᱥ ᱠᱚᱨᱮ ᱥᱮ ᱡᱟᱹᱥᱛᱤ ᱠᱟᱭᱛᱮ ᱟᱵᱚ ᱥᱟᱱᱛᱟᱲ ᱥᱟᱶᱛᱟ ᱨᱮᱱ ᱡᱟᱦᱟᱸᱭ ᱠᱚ ᱠᱟᱱᱟ ᱠᱚ, ᱢᱟᱪᱮᱫ ᱛᱟᱪᱮᱫ ᱠᱚ ᱠᱟᱱᱟ ᱠᱚ, ᱥᱟᱶᱛᱟ ᱨᱮᱱ ᱦᱚᱲ ᱠᱚ ᱠᱟᱱᱟ ᱠᱚ, ᱱᱩᱠᱩ ᱵᱟᱵᱚᱱ ᱢᱟᱱᱟᱣ ᱵᱟᱛᱟᱣᱮᱫ ᱠᱚᱣᱟ᱾ ᱱᱚᱣᱟ ᱵᱟᱵᱚᱫ ᱛᱮ ᱛᱤᱦᱤᱧ ᱫᱚ ᱜᱟᱯᱟᱞᱢᱟᱨᱟᱣ ᱦᱩᱭᱩᱜᱼᱟ᱾ ᱡᱟᱦᱟᱸ ᱠᱚᱨᱮ ᱜᱮ ᱨᱟᱯᱟᱪᱟᱜ ᱦᱩᱭᱩᱜ ᱠᱟᱱᱟ, ᱡᱚᱛᱚ ᱟᱵᱚ ᱵᱚᱱ ᱢᱮᱱ ᱯᱟᱨᱚᱢ ᱤᱫᱤᱭᱮᱫ ᱠᱚᱣᱟ, ᱚᱠᱚᱭ ᱦᱚᱸ ᱵᱟᱵᱚᱱ ᱢᱟᱱᱟᱣᱮᱫ ᱠᱚᱣᱟ᱾ ᱠᱤᱪᱷᱩ ᱠᱤᱪᱷᱩ ᱜᱷᱚᱴᱚᱱᱟ ᱨᱮ ᱧᱮᱞᱚᱜ ᱠᱟᱱᱟ, ᱰᱟᱦᱟᱨ ᱡᱟᱸᱜᱮ ᱠᱚ ᱦᱩᱭᱩᱜ ᱠᱟᱱᱟ, ᱚᱱᱟ ᱠᱚᱨᱮ ᱢᱟᱹᱡᱷᱤ ᱠᱚ, ᱯᱟᱨᱜᱟᱱᱟ ᱠᱚ ᱥᱮ ᱥᱟᱶᱛᱟ ᱥᱩᱥᱟᱹᱨᱤᱭᱟᱹ ᱠᱚ, ᱱᱩᱠᱩ ᱦᱚᱸ ᱞᱟᱯᱟ ᱞᱩᱸᱰᱟᱹᱭᱮᱫ ᱠᱚᱣᱟ ᱠᱚ᱾ ᱛᱚ ᱪᱮᱫ ᱮᱢ ᱢᱮᱱᱟ, ᱱᱚᱜᱼᱚ ᱱᱚᱣᱟ ᱯᱚᱨᱤᱥᱛᱷᱤᱛᱤ ᱨᱮ ᱱᱮᱛᱟᱨ ᱜᱮ ᱱᱚᱝᱠᱟ ᱦᱩᱭᱩᱜ ᱠᱟᱱᱟ ᱥᱮ ᱥᱮᱫᱟᱭ ᱦᱚᱸ ᱱᱚᱝᱠᱟ ᱦᱩᱭᱩᱜ ᱠᱟᱱ ᱛᱟᱦᱮᱸᱫ? ᱵᱟᱹᱵᱩ, ᱢᱮᱱ ᱫᱟᱠᱚ ᱡᱮ ᱡᱩᱜᱽ ᱵᱚᱫᱚᱞᱚᱜ ᱠᱟᱱᱟ ᱛᱚ, ᱚᱱᱟ ᱥᱟᱶᱛᱮ ᱥᱚᱢᱟᱡᱽ ᱨᱮᱭᱟᱜ ᱟᱹᱨᱤᱪᱟᱹᱞᱤ ᱠᱚᱦᱚᱸ, ᱟᱵᱚᱣᱟᱜ ᱯᱟᱹᱛᱭᱟᱹᱣ, ᱞᱮᱠᱪᱟᱨ, ᱱᱮᱢᱟᱪᱟᱨ, ᱵᱚᱸᱜᱟ ᱵᱩᱨᱩ, ᱥᱟᱱᱟᱢᱟᱜ ᱵᱚᱫᱚᱞᱚᱜ ᱠᱟᱱᱟ᱾ ᱱᱚᱜᱼᱚᱭ ᱡᱮ ᱠᱚ ᱢᱮᱛᱟᱜ ᱠᱟᱱᱟ ᱵᱤᱥᱥᱟᱭᱚᱱ ᱨᱮᱭᱟᱜ ᱡᱩᱜᱽ, ᱜᱞᱳᱵᱟᱞᱟᱭᱡᱮᱥᱚᱱ᱾ ᱛᱚ ᱱᱚᱣᱟ ᱨᱮᱭᱟᱜ ᱡᱟᱦᱟᱸ ᱚᱨᱥᱚᱝ, ᱚᱱᱟ ᱛᱚ ᱟᱵᱚ ᱥᱩᱢᱩᱝ ᱫᱚ ᱵᱟᱝ, ᱫᱷᱟᱹᱨᱛᱤ ᱨᱮ ᱥᱟᱱᱟᱢ ᱡᱟᱹᱛ ᱨᱮᱱ ᱥᱟᱱᱟᱢ ᱦᱚᱲ ᱴᱷᱮᱱ ᱜᱮ ᱱᱚᱣᱟ ᱨᱮᱭᱟᱜ ᱚᱨᱥᱚᱝ ᱦᱤᱡᱩᱜ ᱠᱟᱱᱟ᱾ ᱮᱱᱟᱝᱟᱜ ᱡᱟᱦᱟᱸ ᱠᱚ ᱜᱚᱲᱦᱚᱱ ᱥᱮ ᱡᱟᱦᱟᱸ ᱥᱴᱨᱟᱠᱪᱟᱨ ᱠᱚ ᱢᱮᱛᱟᱜ ᱠᱟᱱᱟ, ᱛᱟᱦᱮᱸ ᱠᱟᱱᱟ, ᱚᱱᱟ ᱢᱤᱫ ᱢᱤᱫ ᱛᱮ ᱨᱟᱹᱯᱩᱫᱚᱜ ᱠᱟᱱᱟ᱾ ᱡᱮᱞᱮᱠᱟ, ᱡᱮ ᱡᱩᱫᱤ ᱵᱚᱱ ᱢᱮᱱᱟ, ᱥᱚᱢᱟᱡᱽ ᱨᱮᱭᱟᱜ ᱥᱟᱹᱜᱟᱹᱭ ᱢᱟᱛᱚ ᱦᱮᱸᱜᱮ, ᱜᱷᱟᱨᱚᱸᱡᱽ ᱨᱮᱭᱟᱜ ᱥᱟᱹᱜᱟᱹᱭ, ᱡᱟᱦᱟᱸ ᱢᱤᱫᱴᱮᱱ ᱜᱷᱟᱨᱚᱸᱡᱽ ᱨᱮ ᱟᱹᱰᱤ ᱥᱟᱸᱜᱮ ᱦᱚᱲ ᱢᱤᱫ ᱛᱮᱠᱚ ᱛᱟᱦᱮᱱ ᱠᱟᱱ ᱛᱟᱦᱮᱱᱟ, ᱱᱤᱛᱚᱜ ᱚᱸᱰᱮ ᱵᱟᱠᱚ ᱛᱟᱦᱮᱸ ᱫᱟᱲᱮᱭᱟᱜ ᱠᱟᱱᱟ, ᱚᱸᱰᱮ ᱠᱚ ᱵᱷᱮᱜᱟᱨᱚᱜ ᱠᱟᱱᱟ᱾ ᱵᱚᱭᱦᱟ ᱥᱟᱹᱜᱟᱹᱭ ᱵᱟᱝ ᱛᱟᱦᱮᱱ ᱠᱟᱱᱟ, ᱵᱷᱟᱭᱟᱛ ᱠᱚ ᱥᱟᱞᱟᱜ ᱥᱟᱹᱜᱟᱹᱭ ᱵᱟᱝ ᱛᱟᱦᱮᱸ ᱠᱟᱱᱟ᱾ ᱱᱚᱣᱟ ᱠᱚᱫᱚ ᱡᱩᱜᱽ ᱨᱮᱭᱟᱜ ᱚᱨᱥᱚᱝ᱾ ᱱᱩᱱᱟᱹᱜ ᱦᱟᱹᱵᱤᱡ ᱵᱚᱱ ᱧᱮᱞ ᱮᱫᱟ ᱡᱮ ᱯᱟᱹᱦᱤᱞ ᱫᱚ ᱪᱮᱫ ᱵᱚᱱ ᱢᱮᱱᱟ, ᱩᱱᱤ ᱫᱚ ᱤᱧ ᱢᱟᱢᱟ ᱨᱮᱱ ᱦᱚᱯᱚᱱ ᱠᱟᱱᱟᱭ, ᱩᱱᱤ ᱫᱚ ᱦᱟᱛᱚᱢ ᱨᱮᱱ ᱠᱟᱱᱟᱭ, ᱥᱮ ᱢᱟᱨᱟᱝ ᱫᱟᱫᱟ ᱫᱚ ᱚᱞᱚᱜ ᱵᱟᱭ ᱵᱟᱲᱟᱭᱟ, ᱩᱱᱤ ᱫᱚ ᱠᱟᱹᱢᱤ ᱠᱟᱹᱥᱱᱤ ᱠᱟᱛᱮ ᱦᱚᱲ ᱴᱷᱮᱱ ᱱᱟᱞᱦᱟ ᱩᱫᱩᱢ ᱠᱟᱛᱮ ᱦᱩᱰᱤᱧ ᱵᱚᱭᱦᱟ ᱯᱟᱲᱦᱟᱣ ᱠᱮᱫᱮᱭᱟ, ᱦᱩᱰᱤᱧ ᱵᱚᱭᱦᱟ ᱫᱚ ᱱᱟᱦᱟᱜ ᱠᱟᱹᱢᱤ ᱧᱟᱢ ᱞᱮᱠᱷᱟᱱ ᱩᱱᱤ ᱤᱧ ᱨᱮᱱ ᱜᱤᱫᱽᱨᱟᱹ ᱠᱚᱭ ᱧᱮᱞ ᱠᱚᱣᱟ᱾ ᱱᱚᱜᱼᱚᱭ ᱡᱮ ᱵᱷᱟᱵᱽᱱᱟ ᱛᱟᱦᱮᱸ ᱠᱟᱱᱟ, ᱱᱚᱜᱼᱚ ᱱᱚᱣᱟ ᱫᱚ ᱱᱤᱛᱚᱜ ᱪᱟᱵᱟ ᱦᱮᱡ ᱮᱱᱟ, ᱮᱴᱟᱜ ᱠᱚᱣᱟᱜ ᱦᱚᱸ, ᱟᱵᱚᱣᱟᱜ ᱦᱚᱸ᱾ ᱱᱩᱱᱟᱹᱜ ᱦᱟᱹᱵᱤᱡ ᱡᱮ ᱟᱭᱳ ᱵᱟᱵᱟ ᱦᱟᱲᱟᱢ ᱵᱩᱰᱷᱤᱭᱮᱱᱟ ᱠᱤᱱ, ᱱᱤᱛᱚᱜ ᱚᱠᱚᱭᱮ ᱧᱮᱞ ᱠᱤᱱᱟ, ᱚᱠᱚᱭ ᱡᱚᱢᱮ ᱮᱢᱟ ᱠᱤᱱᱟ? ᱡᱟᱦᱟᱸ ᱢᱟᱱᱮ ᱵᱷᱟᱜᱮᱨ ᱢᱟ ᱜᱚᱝᱜᱟ ᱯᱟᱭᱱᱟ, ᱡᱮ ᱩᱱᱤ ᱱᱟ ᱟᱢᱨᱮᱱ ᱦᱚᱸᱛᱚ ᱠᱟᱱᱟᱭ, ᱩᱱᱤ ᱢᱮᱱᱟ ᱟᱢᱨᱮᱱ ᱦᱚᱸᱛᱚ ᱠᱟᱱᱟᱭ᱾ ᱛᱟᱭᱚᱢ ᱛᱮ ᱧᱮᱞ ᱮᱱᱟ ᱮᱴᱟᱜ ᱠᱚ ᱡᱟᱦᱟᱸᱭ ᱫᱚ ᱟᱹᱰᱤ ᱪᱮᱛᱟᱱ ᱛᱷᱚᱠ ᱵᱚᱱ ᱞᱮᱠᱷᱟᱭᱮᱫ ᱠᱚ, ᱩᱱᱠᱩ ᱵᱨᱤᱫᱽᱫᱷᱟᱥᱨᱚᱢ ᱨᱮ ᱟᱭᱳ ᱵᱟᱵᱟ ᱠᱚ ᱠᱩᱞᱮᱫ ᱠᱚᱣᱟ᱾ ᱱᱚᱜᱼᱚᱭ ᱡᱮ ᱢᱮᱛᱟᱜ ᱠᱟᱱ ᱠᱚ ᱵᱤᱥᱥᱟᱭᱚᱱ ᱨᱮᱭᱟᱜ ᱡᱮ ᱚᱨᱥᱚᱝ, ᱱᱚᱣᱟ ᱫᱚ ᱟᱵᱚ ᱥᱚᱢᱟᱡᱽ ᱨᱮ ᱦᱮᱡ ᱠᱟᱱᱟ, ᱦᱤᱡᱩᱜ ᱠᱟᱱᱟ᱾ ᱱᱚᱣᱟ ᱟᱱᱟᱴ ᱫᱚ ᱡᱚᱛᱚ ᱦᱚᱲᱟᱜ ᱜᱮ ᱠᱟᱱᱟ᱾ ᱢᱮᱱᱮᱫ, ᱥᱮᱫᱟᱭ ᱫᱚ ᱱᱚᱝᱠᱟ ᱵᱟᱝ ᱛᱟᱦᱮᱸ ᱠᱟᱱᱟ, ᱱᱟᱦᱟᱜ ᱫᱚ ᱵᱤᱥᱥᱟᱭᱚᱱ ᱨᱮᱱᱟᱜ ᱡᱟᱦᱟᱸ ᱡᱩᱜᱽ ᱥᱮᱴᱮᱨ ᱟᱠᱟᱱᱟ, ᱱᱚᱣᱟ ᱦᱚᱛᱮᱡ ᱛᱮᱜᱮ ᱱᱚᱜᱼᱚ ᱱᱚᱣᱟ ᱠᱚ ᱦᱩᱭᱩᱜ ᱠᱟᱱᱟ᱾ ᱟᱫᱚ ᱦᱚᱸᱜᱼᱚ ᱱᱚᱣᱟ ᱠᱚ ᱚᱠᱟ ᱞᱮᱠᱟ ᱵᱷᱟᱵᱽᱛᱮ ᱟᱵᱚ ᱵᱚᱱ ᱴᱮᱠᱟᱣ ᱫᱟᱨᱟᱢ ᱫᱟᱲᱮᱭᱟᱜᱼᱟ ᱥᱮ ᱵᱟᱝ ᱴᱮᱠᱟᱣ ᱫᱟᱨᱟᱢᱚᱜᱼᱟ, ᱱᱚᱣᱟ ᱠᱚᱫᱚ ᱱᱚᱝᱠᱟ ᱜᱮ ᱪᱟᱞᱟᱜᱼᱟ? ᱵᱟᱹᱵᱩ, ᱴᱮᱠᱟᱣ ᱫᱟᱨᱟᱢ ᱢᱮᱱᱛᱮ ᱫᱚ ᱢᱤᱫᱴᱮᱱ ᱢᱟᱨᱮᱭᱟᱜ ᱟᱹᱨᱤ ᱪᱟᱵᱟᱜ ᱠᱟᱱ ᱥᱟᱶᱛᱮ ᱱᱟᱦᱟᱜ ᱱᱟᱣᱟᱱᱟᱜ ᱢᱤᱫᱴᱮᱱ ᱟᱹᱨᱤ ᱦᱤᱡᱩᱜ ᱠᱟᱱᱟ᱾ ᱡᱮᱞᱮᱠᱟ ᱡᱩᱫᱤ ᱵᱚᱱ ᱧᱮᱞᱟ, ᱨᱩ, ᱮᱱᱮᱡ, ᱥᱮᱨᱮᱧ, ᱨᱚᱲ, ᱞᱟᱸᱫᱟ, ᱯᱟᱹᱛᱭᱟᱹᱣ, ᱱᱚᱣᱟ ᱠᱚᱦᱚᱸ ᱫᱟᱨᱮ ᱨᱮᱭᱟᱜ ᱢᱟᱨᱮ ᱥᱟᱠᱟᱢ ᱯᱟᱞᱚ ᱠᱟᱛᱮ ᱪᱮᱫ ᱞᱮᱠᱟ ᱧᱩᱨᱩᱜᱼᱟ, ᱚᱱᱟ ᱴᱷᱟᱶ ᱨᱮ ᱱᱟᱣᱟᱱᱟᱜ ᱥᱟᱜᱮᱱᱚᱜᱼᱟ᱾ ᱴᱷᱤᱠ ᱚᱱᱠᱟᱜᱮ ᱱᱚᱣᱟ ᱠᱚᱫᱚ ᱢᱟᱨᱮᱭᱟᱜ ᱠᱚ ᱵᱟᱹᱭ ᱵᱟᱹᱭᱛᱮ ᱥᱟᱦᱟᱜ ᱠᱟᱱᱟ, ᱢᱮᱱᱠᱷᱟᱱ ᱚᱱᱟ ᱴᱷᱟᱶ ᱨᱮ ᱦᱤᱡᱩᱜ ᱠᱟᱱᱟ ᱱᱟᱣᱟᱱᱟᱜ ᱠᱚ᱾ ᱱᱚᱜᱼᱚᱭ ᱟᱫᱷᱩᱱᱤᱠᱚᱛᱟ, ᱱᱟᱣᱟᱱᱟᱜ ᱡᱟᱦᱟᱸ ᱵᱚᱱ ᱢᱮᱱᱮᱫ, ᱱᱚᱣᱟ ᱫᱚ ᱫᱷᱟᱹᱨᱛᱤ ᱨᱮᱱ ᱡᱚᱛᱚ ᱦᱚᱲ ᱴᱷᱮᱱ ᱜᱮ ᱱᱚᱣᱟ ᱡᱩᱜᱽ ᱨᱮᱭᱟᱜ ᱟᱹᱨᱤ ᱜᱮ ᱠᱟᱱᱟ᱾ ᱟᱫᱚ ᱚᱠᱟ ᱡᱚᱠᱷᱮᱡ ᱢᱟᱨᱮᱭᱟᱜ ᱯᱟᱹᱛᱭᱟᱹᱣ ᱥᱟᱶ ᱱᱟᱣᱟᱱᱟᱜ ᱯᱟᱹᱛᱭᱟᱹᱣ ᱨᱮᱭᱟᱜ ᱨᱟᱯᱟᱪᱟᱜ ᱦᱩᱭᱩᱜᱼᱟ, ᱡᱟᱦᱟᱸ ᱫᱚ ᱫᱚᱱᱫᱚ ᱠᱚ ᱢᱮᱛᱟᱜ ᱠᱟᱱᱟ, ᱚᱠᱚᱭ ᱫᱚ ᱯᱨᱟᱪᱤᱱ ᱯᱚᱱᱛᱷᱤ ᱥᱮ ᱟᱫᱷᱩᱱᱤᱠ ᱯᱚᱱᱛᱷᱤ ᱡᱟᱦᱟᱸᱭ ᱜᱮ ᱱᱟᱦᱟᱜ ᱵᱚᱱ ᱢᱮᱛᱟ ᱠᱚ, ᱛᱚ ᱱᱚᱜᱼᱚ ᱱᱚᱣᱟ ᱫᱚ ᱱᱤᱛᱚᱜ ᱡᱚᱛᱚ ᱦᱚᱲ ᱥᱟᱶᱜᱮ, ᱡᱮ ᱤᱧ ᱵᱟᱵᱟ ᱥᱟᱞᱟᱜ ᱦᱚᱯᱚᱱᱟᱜ ᱢᱚᱛ ᱨᱮᱭᱟᱜ ᱢᱤᱞ ᱵᱟᱝ ᱦᱩᱭᱩᱜ ᱠᱟᱱᱟ, ᱵᱚᱭᱦᱟ ᱥᱟᱶ ᱵᱚᱭᱦᱟ ᱨᱮ ᱢᱚᱛ ᱢᱤᱞ ᱵᱟᱝ ᱠᱟᱱᱟ, ᱱᱚᱝᱠᱟ ᱠᱟᱛᱮ ᱜᱮ ᱪᱟᱞᱟᱜ ᱦᱩᱭᱩᱜ ᱛᱟᱵᱚᱱᱟ᱾ ᱢᱟᱹᱡᱷᱤ ᱵᱟᱠᱚ ᱢᱟᱱᱟᱣᱮᱫ ᱠᱚᱣᱟ, ᱠᱟᱛᱷᱟ ᱫᱚ ᱴᱷᱤᱠ ᱵᱟᱝ᱾ ᱢᱟᱹᱡᱷᱤ ᱟᱛᱮ ᱜᱮ ᱱᱤᱛ ᱦᱚᱸ ᱪᱷᱟᱹᱴᱭᱟᱹᱨ, ᱵᱟᱯᱞᱟ, ᱵᱷᱟᱸᱰᱟᱱ ᱡᱚᱛᱚᱣᱟᱜ ᱥᱚᱞᱦᱮᱜ ᱠᱟᱱᱟ᱾ ᱢᱮᱱ ᱜᱟᱱᱚᱜᱼᱟ, ᱪᱷᱟᱹᱴᱭᱟᱹᱨ ᱦᱚᱸ ᱪᱟᱵᱟ ᱦᱮᱡ ᱮᱱᱟ᱾ ᱱᱤᱛᱚᱜ ᱫᱚ ᱡᱟᱱᱟᱢ ᱪᱷᱟᱹᱴᱭᱟᱹᱨ ᱦᱮᱱᱟᱜ ᱨᱮᱦᱚᱸ, ᱪᱟᱪᱚ ᱪᱷᱟᱹᱴᱭᱟᱹᱨ ᱫᱚ ᱵᱟᱹᱱᱩᱜ ᱞᱮᱠᱟᱜᱮ᱾ ᱟᱨ ᱚᱱᱟ ᱨᱮᱭᱟᱜ ᱟᱭᱢᱟ ᱚᱡᱮ ᱠᱚ ᱵᱷᱤᱛᱨᱤ ᱨᱮ ᱛᱮᱦᱮᱧ ᱟᱛᱳ ᱠᱷᱚᱱ ᱛᱮᱦᱮᱧ ᱫᱚ ᱟᱹᱰᱤ ᱦᱚᱲᱜᱮ ᱵᱟᱡᱟᱨ ᱥᱟᱦᱟᱨ ᱥᱮᱱ ᱵᱚᱱ ᱥᱮᱱᱚᱜ ᱠᱟᱱᱟ, ᱚᱲᱟᱜ ᱫᱩᱣᱟᱹᱨ ᱮᱫᱟ ᱵᱚᱱ, ᱚᱸᱰᱮᱱᱟᱜ ᱡᱟᱦᱟᱸ ᱞᱟᱠᱪᱟᱨ, ᱮᱴᱟᱜ ᱠᱚᱣᱟᱜ ᱡᱟᱦᱟᱸ ᱥᱚᱝᱥᱠᱨᱤᱛᱤ, ᱚᱱᱟ ᱥᱟᱞᱟᱜ ᱮᱯᱮᱢ ᱪᱟᱯᱟᱞ ᱦᱩᱭᱩᱜ ᱠᱟᱱ ᱛᱟᱵᱚᱱᱟ᱾ ᱚᱸᱰᱮ ᱚᱨᱥᱚᱝ ᱛᱚ ᱦᱩᱭᱩᱜ ᱜᱮᱭᱟ, ᱚᱱᱟ ᱨᱚᱠᱚᱢ ᱵᱚᱱ ᱛᱮᱭᱟᱨᱚᱜ ᱠᱟᱱᱟ᱾ ᱢᱮᱱᱠᱷᱟᱱ ᱢᱟᱹᱡᱷᱤᱭᱟᱜ ᱡᱟᱦᱟᱸ ᱠᱟᱹᱢᱤ, ᱢᱟᱹᱡᱷᱤ ᱫᱚ ᱠᱟᱹᱢᱤᱭᱮᱫ ᱜᱮᱭᱟᱭ ᱟᱡᱨᱮᱱ ᱢᱚᱬᱮ ᱦᱚᱲ ᱟᱛᱮᱫ᱾ ᱚᱸᱰᱮ ᱦᱚᱭᱛᱳ ᱱᱩᱠᱩ ᱵᱟᱠᱚ ᱥᱮᱱᱚᱜ ᱠᱟᱱᱟ, ᱟᱡᱨᱮᱱ ᱱᱟᱹᱱᱤ ᱥᱟᱹᱱᱤ ᱠᱚ᱾ ᱛᱮᱦᱮᱧ ᱫᱚ ᱠᱟᱹᱢᱤ ᱟᱹᱥᱩᱞᱚᱜ ᱠᱟᱱᱟ, ᱡᱤᱵᱚᱱ ᱡᱤᱵᱤᱠᱟ ᱡᱟᱦᱟᱸ ᱠᱟᱱᱟ, ᱚᱱᱟ ᱡᱩᱫᱟᱹ ᱜᱮᱭᱟ᱾ ᱥᱟᱱᱟᱢᱟᱜ ᱵᱚᱫᱚᱞᱚᱜ ᱠᱟᱱᱟ᱾ ᱩᱱᱠᱩ ᱪᱮᱫᱟᱜ ᱱᱚᱜᱼᱚᱭ ᱡᱮ ᱟᱵᱚᱣᱟᱜ ᱡᱮ ᱯᱚᱨᱚᱵᱽ ᱯᱚᱨᱵᱟᱥ ᱠᱚ, ᱡᱚᱛᱚᱣᱟᱜ ᱯᱚᱨᱚᱵᱽ ᱯᱟᱹᱞᱤ ᱥᱮ ᱵᱚᱸᱜᱟ, ᱱᱚᱣᱟ ᱠᱚᱫᱚ ᱟᱵᱚᱣᱟᱜ ᱛᱟᱦᱮᱸ ᱠᱟᱱᱟ ᱢᱤᱫ ᱫᱚ ᱪᱟᱥ ᱠᱮᱱᱫᱨᱚ ᱠᱟᱛᱮ, ᱠᱨᱤᱥᱤ ᱵᱷᱤᱛᱛᱤᱠ ᱥᱚᱢᱟᱡᱽ᱾ ᱮᱨᱚᱜ ᱥᱤᱢ, ᱦᱟᱹᱨᱭᱟᱹᱲ ᱥᱤᱢ, ᱜᱚᱴ ᱥᱤᱢ, ᱢᱟᱜᱽ ᱥᱤᱢ, ᱱᱚᱜᱼᱚᱭ ᱡᱮ ᱵᱚᱸᱜᱟ ᱵᱩᱨᱩᱭᱟᱵᱚᱱ, ᱛᱮᱦᱮᱧ ᱚᱠᱟᱨᱮ? ᱛᱮᱦᱮᱧ ᱵᱟᱡᱟᱨ ᱡᱟᱦᱟᱸᱭ ᱠᱚ ᱦᱮᱡ ᱮᱱᱟ, ᱮᱨᱚᱜ ᱥᱤᱢ ᱨᱮᱭᱟᱜ ᱞᱟᱹᱠᱛᱤ ᱵᱟᱝ ᱦᱩᱭᱩᱜ ᱠᱟᱱ ᱛᱟᱠᱚᱣᱟ, ᱦᱟᱹᱨᱭᱟᱹᱲ ᱥᱤᱢ ᱨᱮᱭᱟᱜ ᱞᱟᱹᱠᱛᱤ ᱵᱟᱹᱱᱩᱜᱼᱟ᱾ ᱱᱩᱱᱟᱹᱜ ᱦᱟᱹᱵᱤᱡ ᱩᱱ ᱢᱟᱨᱟᱝ ᱟᱹᱦᱤ ᱵᱟᱹᱦᱤ ᱥᱚᱦᱨᱟᱭ, ᱛᱮᱦᱮᱧ ᱚᱸᱰᱮ ᱫᱚ ᱪᱮᱫ ᱢᱚᱬᱮ ᱥᱤᱧ ᱢᱚᱬᱮ ᱧᱤᱫᱟᱹ ᱨᱮ ᱥᱚᱦᱨᱟᱭ ᱵᱟᱡᱟᱨ ᱨᱮᱱ ᱦᱚᱲ ᱫᱚ ᱪᱮᱫ ᱮ ᱵᱩᱡᱟ? ᱟᱨ ᱟᱛᱳ ᱨᱮᱱ ᱜᱮ ᱵᱟᱝ ᱪᱮᱫ, ᱢᱚᱬᱮ ᱢᱟᱦᱟ ᱡᱟᱭᱜᱟ ᱨᱮ ᱚᱠᱟᱨᱮ ᱯᱮ ᱢᱟᱦᱟ, ᱚᱠᱟ ᱥᱮᱱ ᱵᱟᱨ ᱥᱤᱧ ᱨᱮ ᱥᱮᱴᱮᱨ ᱠᱟᱱᱟ᱾ ᱟᱫᱚ ᱱᱚᱣᱟ ᱛᱮᱦᱮᱧ ᱟᱹᱰᱤ ᱦᱚᱲ ᱨᱮᱱ ᱠᱟᱰᱟ ᱰᱟᱝᱨᱟ ᱦᱚᱸ, ᱜᱟᱹᱭ ᱠᱟᱰᱟ ᱦᱚᱸ ᱵᱟᱹᱱᱩᱜ ᱟᱠᱟᱫ ᱠᱚᱣᱟ, ᱱᱚᱝᱠᱟᱱ ᱢᱤᱫᱴᱮᱱ ᱫᱤᱱ ᱥᱮᱴᱮᱨ ᱠᱟᱱᱟ᱾ ᱛᱟᱦᱚᱞᱮ ᱚᱠᱟᱨᱮ ᱜᱟᱹᱭ ᱡᱟᱜᱟᱣ ᱚᱠᱟᱨᱮ ᱦᱩᱭᱩᱜᱼᱟ, ᱜᱟᱹᱭ ᱪᱩᱢᱟᱹᱲᱟ ᱚᱠᱟᱨᱮ ᱦᱩᱭᱩᱜᱼᱟ? ᱡᱟᱦᱟᱸ ᱠᱚᱨᱮ ᱠᱚ ᱫᱚᱦᱚ ᱠᱟᱫᱟ ᱥᱟᱨᱮᱡ, ᱦᱚᱭᱛᱳ ᱢᱤᱫ ᱥᱤᱧ ᱠᱷᱩᱱᱴᱟᱹᱣ ᱦᱩᱭᱱᱟ, ᱤᱱᱟᱹ ᱛᱟᱭᱱᱚᱢ ᱮᱱᱮᱡ ᱦᱩᱭᱱᱟ, ᱪᱟᱵᱟᱭᱮᱱᱟ᱾ ᱡᱚᱛᱚ ᱴᱷᱮᱱ ᱜᱮ ᱱᱚᱜᱼᱚᱭ ᱡᱮ ᱵᱚᱫᱚᱞᱚᱜ ᱠᱟᱱᱟ, ᱱᱚᱣᱟ ᱛᱚ ᱵᱟᱵᱚᱱ ᱡᱳᱨ ᱠᱟᱛᱮ ᱛᱚ ᱥᱟᱵ ᱫᱚᱦᱚ ᱫᱚ ᱚᱱᱟ ᱫᱚ ᱢᱩᱥᱠᱤᱞᱟ᱾ ᱮᱴᱟᱜ ᱞᱮᱠᱟᱛᱮ ᱩᱱ ᱫᱚ ᱥᱟᱵ ᱫᱚᱦᱚᱜᱼᱟ᱾ ᱪᱮᱫ ᱞᱮᱠᱟ? ᱦᱚᱭᱛᱳ ᱥᱚᱦᱨᱟᱭ ᱧᱩᱛᱩᱢ ᱛᱮ ᱢᱤᱫ ᱫᱤᱱ ᱟᱭᱢᱟ ᱵᱟᱡᱟᱨ ᱠᱚᱨᱮ ᱱᱤᱛᱚᱜ ᱥᱚᱦᱨᱟᱭ ᱦᱮᱞᱢᱮᱞ ᱠᱚ ᱫᱚᱦᱚᱭᱮᱫᱟ, ᱢᱤᱫ ᱫᱤᱱ ᱨᱮᱭᱟᱜ ᱧᱟᱯᱟᱢ ᱟᱵᱚᱱ, ᱨᱚᱲ ᱞᱟᱸᱫᱟᱭᱟᱵᱚᱱ, ᱮᱱᱮᱡ ᱟᱵᱚᱱ, ᱥᱮᱨᱮᱧ ᱟᱵᱚᱱ, ᱢᱟᱱᱮ ᱥᱚᱦᱨᱟᱭ ᱵᱚᱱ ᱢᱟᱱᱟᱣᱟ᱾ ᱴᱷᱤᱠ ᱵᱟᱦᱟ ᱦᱚᱸ ᱚᱸᱰᱮ ᱯᱮ ᱢᱟᱦᱟ ᱵᱟᱝ ᱠᱟᱛᱮ ᱱᱤᱛᱚᱜ ᱢᱤᱫ ᱫᱤᱱ ᱫᱚᱵᱚᱱ ᱢᱟᱱᱟᱣᱟ᱾ ᱱᱚᱝᱠᱟ ᱞᱮᱠᱟᱛᱮ ᱡᱩᱜᱽ ᱥᱟᱶ ᱥᱮ ᱫᱤᱥᱚᱢ ᱨᱮᱱ ᱦᱚᱲ ᱥᱟᱶ ᱛᱟᱞ ᱫᱚᱦᱚ ᱠᱟᱛᱮ ᱱᱚᱣᱟ ᱠᱚᱦᱚᱸ ᱫᱚᱦᱚ ᱤᱫᱤ ᱦᱩᱭᱩᱜᱼᱟ, ᱛᱟᱦᱮᱱᱟ, ᱱᱟᱣᱟ ᱞᱮᱠᱟ ᱠᱟᱛᱮ ᱛᱟᱦᱮᱱ᱾ ᱟᱨ ᱫᱚᱥᱟᱨ ᱠᱟᱛᱷᱟ ᱡᱟᱦᱟᱸ ᱫᱚ ᱡᱩᱫᱤ ᱜᱮᱞᱟᱝ ᱢᱮᱱᱟ, ᱢᱟᱹᱡᱷᱤ ᱯᱟᱨᱜᱟᱱᱟ ᱠᱟᱛᱷᱟ ᱦᱤᱡᱩᱜᱼᱟ, ᱢᱟᱹᱡᱷᱤ ᱠᱚ ᱛᱟᱭᱱᱚᱢ ᱜᱮ ᱱᱟᱦᱟᱜ ᱯᱟᱨᱜᱟᱱᱟ᱾ ᱟᱫᱚ ᱚᱱᱟ ᱫᱚ ᱛᱮᱦᱮᱧ ᱫᱚ ᱟᱹᱰᱤ ᱟᱱᱟᱴ ᱜᱮᱭᱟ ᱱᱚᱣᱟ ᱠᱚ ᱥᱚᱞᱦᱮ ᱫᱚ, ᱪᱮᱫᱟᱜ ᱥᱮ ᱮᱴᱟᱜ ᱥᱚᱢᱟᱡᱽ ᱨᱮᱦᱚᱸ ᱢᱤᱫ ᱡᱚᱠᱷᱮᱡ ᱥᱚᱢᱟᱡᱽ ᱯᱚᱛᱤ ᱠᱚ ᱛᱟᱦᱮᱸ ᱠᱟᱱᱟ᱾ ᱵᱟᱝᱜᱟᱞᱤ ᱥᱚᱢᱟᱡᱽ ᱨᱮᱦᱚᱸ ᱥᱚᱢᱟᱡᱽᱯᱚᱛᱤ ᱥᱮ ᱯᱟᱨᱜᱟᱱᱟ ᱠᱚ ᱛᱟᱦᱮᱸ ᱠᱟᱱᱟ᱾ ᱨᱟᱢ ᱢᱳᱦᱚᱱ ᱵᱤᱫᱽᱫᱟᱥᱟᱜᱚᱨ ᱟᱢᱚᱞ ᱨᱮ ᱩᱱᱠᱩ ᱟᱹᱰᱤ ᱜᱮ ᱫᱟᱯᱚᱴ ᱛᱟᱦᱮᱸ ᱠᱟᱱᱟ, ᱡᱟᱦᱟᱸᱛᱮ ᱵᱤᱫᱽᱫᱟᱥᱟᱜᱚᱨ ᱠᱚ ᱵᱟᱲ ᱞᱮᱫᱮᱭᱟ, ᱨᱟᱢ ᱢᱳᱦᱚᱱ ᱦᱚᱸ ᱵᱟᱲ᱾ ᱪᱮᱫᱟᱜ ᱥᱮ ᱩᱱᱠᱤᱱ ᱫᱚ ᱚᱱᱟ ᱡᱚᱠᱷᱚᱡ ᱨᱮᱭᱟᱜ ᱡᱟᱦᱟᱸ ᱫᱚ ᱥᱚᱢᱟᱡᱽ ᱨᱮᱭᱟᱜ ᱥᱮᱫᱟᱭ ᱟᱹᱨᱤ, ᱡᱮ ᱥᱚᱛᱤᱫᱟᱦᱚ ᱥᱮ ᱵᱟᱝᱠᱷᱟᱱ ᱵᱟᱞᱞᱚ ᱵᱤᱵᱟᱦᱚ, ᱵᱤᱫᱷᱚᱵᱟ ᱵᱤᱵᱟᱦᱚ, ᱱᱚᱣᱟ ᱠᱚ ᱨᱮᱭᱟᱜ ᱠᱟᱛᱷᱟ, ᱱᱚᱣᱟ ᱠᱚ ᱵᱤᱨᱩᱫᱷ ᱠᱤᱱ ᱨᱚᱲ ᱮᱫᱟ᱾ ᱛᱚ ᱢᱮᱱᱠᱷᱟᱱ ᱛᱮᱦᱮᱧ ᱪᱤᱠᱟᱹᱭᱮᱱᱟ? ᱯᱟᱨᱜᱟᱱᱟ ᱠᱚ ᱟᱫ ᱮᱱᱟ, ᱥᱚᱢᱟᱡᱽᱯᱚᱛᱤ ᱠᱚ ᱟᱫ ᱮᱱᱟ, ᱟᱨ ᱵᱤᱫᱽᱫᱟᱥᱟᱜᱚᱨ, ᱨᱟᱢ ᱢᱳᱦᱚᱱ ᱫᱚᱠᱚ ᱛᱟᱦᱮᱸᱭᱮᱱᱟ᱾ ᱟᱫᱚ ᱟᱹᱨᱤ ᱦᱚᱸ ᱚᱱᱠᱟ ᱵᱚᱫᱚᱞ ᱪᱟᱞᱟᱜᱼᱟ᱾ ᱟᱵᱚ ᱥᱚᱢᱟᱡᱽ ᱨᱮ ᱢᱤᱫᱴᱮᱱ ᱰᱟᱹᱱ ᱵᱷᱩᱛ ᱨᱮᱭᱟᱜ ᱯᱟᱹᱛᱭᱟᱹᱣ, ᱡᱮ ᱟᱹᱛᱩ ᱦᱚᱲ ᱡᱩᱫᱤ ᱠᱚ ᱢᱤᱫ ᱦᱚᱲ ᱠᱚ ᱰᱟᱹᱱ ᱠᱮᱫᱮᱭᱟᱠᱚ, ᱱᱚᱣᱟ ᱟᱵᱚ ᱥᱮᱫᱟᱭ ᱠᱷᱚᱱ ᱱᱚᱣᱟ ᱯᱟᱹᱛᱭᱟᱹᱣ ᱪᱟᱞᱟᱣ ᱦᱤᱡᱩᱜ ᱠᱟᱱᱟ, ᱛᱟᱦᱞᱮ ᱩᱱᱤ ᱰᱟᱸᱰᱚᱢᱮ ᱦᱩᱭᱩᱜᱼᱟ, ᱯᱷᱩᱨᱟᱹᱱᱮ ᱦᱩᱭᱩᱜᱼᱟ, ᱵᱟᱭ ᱮᱢᱚᱜ ᱠᱷᱟᱱ ᱫᱟᱞ ᱛᱚᱞᱮ ᱦᱩᱭᱩᱜᱼᱟ, ᱛᱷᱟᱹᱭᱟᱹ ᱦᱩᱭᱩᱜᱼᱟ, ᱞᱮᱵᱮᱫᱮ ᱦᱩᱭᱩᱜᱼᱟ, ᱵᱟᱲ ᱠᱟᱭ ᱦᱩᱭᱩᱜᱼᱟ, ᱟᱹᱛᱩ ᱠᱷᱚᱱ ᱞᱟᱜᱟᱭ ᱦᱩᱭᱩᱜᱼᱟ᱾ ᱛᱮᱦᱮᱧ ᱫᱚ ᱚᱱᱟ ᱫᱚ ᱵᱟᱝ ᱪᱟᱞᱟᱜᱼᱟ᱾ ᱛᱮᱦᱮᱧ ᱟᱭᱟᱜ ᱵᱮᱠᱛᱤ ᱥᱟᱫᱷᱤᱱᱚᱛᱟ ᱦᱚᱲᱮ ᱵᱩᱡᱽ ᱠᱟᱫᱟ, ᱜᱚᱱᱚᱛᱟᱱᱛᱨᱤᱠ ᱚᱫᱷᱤᱠᱟᱨ ᱮ ᱵᱩᱡᱽ ᱠᱟᱫᱟᱭ᱾ ᱱᱚᱝᱠᱟ ᱦᱩᱭ ᱞᱮᱱᱠᱷᱟᱱ ᱛᱷᱟᱱᱟ ᱨᱮ ᱞᱟᱹᱭᱟ, ᱯᱚᱧᱪᱟᱭᱮᱛ ᱨᱮ ᱞᱟᱹᱭᱟ, ᱛᱟᱦᱞᱮ ᱵᱟᱧᱪᱟᱣ ᱦᱩᱭᱩᱜ ᱛᱟᱭᱟ᱾ ᱱᱚᱜᱼᱚᱭ ᱪᱮᱞᱮᱧᱡᱽ ᱠᱮᱫᱮᱭᱟᱭ᱾ ᱟᱨᱦᱚᱸ ᱫᱚᱥᱟᱨ ᱡᱩᱫᱤ ᱞᱟᱝ ᱧᱮᱞᱟ, ᱥᱚᱢᱟᱡᱽ ᱟᱨ ᱟᱭᱤᱱ, ᱟᱭᱤᱱ ᱫᱚ ᱡᱚᱛᱚ ᱠᱷᱚᱱ ᱫᱤᱥᱚᱢ ᱨᱮ ᱢᱟᱨᱟᱝ ᱛᱟᱵᱚᱱᱟ᱾ ᱟᱭᱤᱱ ᱞᱮᱠᱟᱛᱮ ᱥᱚᱢᱟᱡᱽ ᱦᱚᱸ ᱥᱩᱥᱟᱹᱨ ᱦᱩᱭᱩᱜᱼᱟ᱾ ᱥᱮᱫᱟᱭ ᱛᱟᱦᱮᱸ ᱠᱟᱱᱟ ᱡᱮ ᱚᱨ ᱤᱛᱩᱫ, ᱯᱟᱛᱟ ᱴᱟᱺᱰᱤ, ᱪᱷᱟᱛᱟ ᱴᱟᱺᱰᱤ ᱠᱷᱚᱱ, ᱫᱟᱜ ᱞᱩ ᱜᱷᱟᱴ ᱠᱷᱚᱱ, ᱛᱩᱯᱩᱱ ᱜᱷᱟᱴ ᱠᱷᱚᱱ, ᱡᱟᱦᱟᱸᱭ ᱜᱮ ᱠᱩᱥᱤᱭᱟᱫᱮᱭᱟᱭ, ᱤᱛᱩᱫ ᱠᱮᱫᱮᱭᱟᱭ ᱫᱷᱩᱲᱤ ᱛᱮ ᱨᱮᱦᱚᱸ, ᱠᱷᱟᱱ ᱡᱟᱦᱟᱸ ᱛᱮ ᱟᱨᱮ ᱚᱨ ᱠᱮᱫᱮᱭᱟ᱾ ᱵᱟᱨᱭᱟ ᱯᱮᱭᱟ ᱠᱚᱲᱟ ᱜᱤᱫᱽᱨᱟᱹ ᱠᱚ ᱥᱮᱱ ᱮᱱᱟ, ᱩᱱᱤᱴᱟᱜ ᱤᱧ ᱩᱱᱤ ᱴᱷᱮᱱ ᱤᱧ ᱚᱨᱮᱭᱟ, ᱯᱟᱛᱟ ᱴᱟᱺᱰᱤ ᱠᱚ ᱚᱨ ᱠᱮᱫᱮᱭᱟ, ᱫᱚᱢᱮ ᱦᱚᱲ ᱠᱚ ᱠᱩᱞ ᱠᱮᱫᱟ᱾ ᱛᱚ ᱚᱱᱟ ᱦᱚᱸ ᱚᱨ ᱤᱛᱩᱫ ᱵᱟᱯᱞᱟ ᱛᱟᱦᱮᱸ ᱠᱟᱱᱟ᱾ ᱛᱮᱦᱮᱧ ᱚᱱᱟ ᱦᱚᱸ ᱚᱠᱚᱭ ᱵᱟᱛᱟᱣᱟ? ᱢᱤᱫᱴᱮᱱ ᱠᱩᱲᱤ ᱜᱤᱫᱽᱨᱟᱹ ᱚᱠᱚᱭ ᱡᱚᱴᱮᱫᱮᱭᱟ? ᱡᱚᱛᱚ ᱱᱚᱣᱟ ᱠᱚ ᱵᱩᱡᱽ ᱠᱟᱫᱟ ᱡᱮ ᱟᱭᱟᱜ ᱪᱮᱛᱚᱱᱟ ᱡᱟᱦᱟᱸ ᱦᱩᱭ ᱠᱟᱱᱟ, ᱵᱮᱠᱛᱤ ᱪᱮᱛᱚᱱᱟ ᱵᱚᱱ ᱢᱮᱱᱟ, ᱥᱚᱪᱮᱛᱚᱱᱚᱛᱟ, ᱵᱟᱝᱠᱷᱟᱱ ᱫᱚ ᱟᱭᱟᱜ ᱜᱚᱱᱚᱛᱟᱱᱛᱨᱤᱠ ᱚᱫᱷᱤᱠᱟᱨ ᱮ ᱵᱩᱡᱽ ᱠᱟᱫᱟ᱾ ᱡᱚᱴᱮᱫ ᱥᱚᱸᱜᱮ ᱥᱚᱸᱜᱮ ᱛᱮ ᱱᱤᱛᱚᱜ ᱛᱷᱟᱱᱟ ᱨᱮ ᱞᱟᱹᱭ ᱞᱮᱠᱷᱟᱱ, ᱱᱚᱰᱮ ᱯᱷᱳᱱ ᱞᱮᱠᱷᱟᱱ, ᱟᱫᱚ ᱱᱤᱛᱚᱜ ᱮᱨᱮᱥᱴ ᱜᱚᱫᱚᱜᱼᱟᱭ᱾ ᱱᱚᱜᱼᱚᱭ ᱡᱮ ᱵᱚᱫᱚᱞ ᱠᱚ ᱵᱟᱝ ᱢᱮᱱᱟᱜ, ᱟᱞᱮᱭᱟᱜ ᱠᱟᱱᱟ, ᱥᱚᱢᱟᱡᱽ ᱨᱮᱭᱟᱜ ᱠᱟᱱᱟ, ᱥᱚᱢᱟᱡᱽ ᱨᱮᱭᱟᱜ ᱠᱟᱱᱟ, ᱩᱠᱩᱨ ᱵᱚᱱ ᱢᱮᱱᱟ᱾ ᱚᱱᱠᱟᱜᱮ ᱡᱟᱦᱟᱸ ᱠᱚᱫᱚ ᱛᱮᱦᱮᱧᱟᱜ ᱡᱩᱜᱽ ᱥᱟᱶ ᱵᱟᱝ ᱜᱟᱯᱟᱱᱚᱜᱼᱟ, ᱚᱱᱟ ᱠᱚᱫᱚ ᱵᱟᱹᱲᱤᱡ, ᱵᱟᱫ ᱤᱫᱤ ᱦᱩᱭᱩᱜᱼᱟ᱾ ᱰᱟᱸᱰᱚᱢ, ᱯᱷᱩᱨᱟᱹᱱ, ᱯᱟᱲ, ᱱᱚᱣᱟ ᱠᱚᱦᱚᱸ ᱵᱟᱹᱭ ᱵᱟᱹᱭᱛᱮ ᱢᱟᱹᱡᱷᱤ ᱠᱚ ᱯᱟᱨᱜᱟᱱᱟ ᱠᱚᱣᱟᱜ ᱠᱟᱱ ᱨᱮᱦᱚᱸ, ᱛᱮᱦᱮᱧ ᱫᱚ ᱚᱱᱟ ᱫᱚ ᱦᱤᱲᱤᱧ ᱦᱩᱭᱩᱜᱼᱟ᱾ ᱰᱟᱹᱱ ᱵᱷᱩᱛ ᱠᱚ ᱡᱮᱢᱚᱱ ᱚᱱᱟ ᱯᱟᱹᱛᱭᱟᱹᱣ ᱵᱟᱹᱜᱤᱭᱟᱜ ᱦᱩᱭᱩᱜᱼᱟ, ᱦᱚᱲ ᱰᱟᱸᱰᱚᱢ ᱠᱚ, ᱯᱷᱩᱨᱟᱹᱱ ᱠᱚ, ᱯᱟᱲ ᱠᱚ, ᱱᱚᱣᱟ ᱦᱚᱸ ᱫᱤᱱ ᱫᱤᱱ ᱛᱮ ᱦᱤᱲᱤᱧ ᱦᱩᱭᱩᱜᱼᱟ᱾ ᱮᱴᱟᱜ ᱞᱮᱠᱟ ᱜᱟᱞᱢᱟᱨᱟᱣ ᱛᱟᱞᱟᱛᱮ ᱡᱚᱛᱚ ᱦᱚᱲ ᱢᱤᱫ ᱛᱮ ᱛᱟᱦᱮᱱ ᱦᱩᱭᱩᱜ ᱛᱟᱵᱚᱱᱟ ᱟᱛᱳ ᱨᱮ᱾ ᱱᱚᱝᱠᱟ ᱟᱭᱢᱟ ᱵᱷᱟᱵᱽᱱᱟ, ᱩᱭᱦᱟᱹᱨ ᱵᱷᱟᱵᱽᱱᱟ, ᱱᱚᱣᱟ ᱠᱚ ᱵᱚᱫᱚᱞ ᱦᱩᱭᱩᱜ ᱛᱟᱵᱚᱱᱟ᱾ ᱵᱟᱯᱞᱟ ᱨᱮ, ᱵᱷᱟᱸᱰᱟᱱ ᱨᱮ ᱡᱟᱦᱟᱸ ᱠᱚ ᱟᱹᱨᱤᱪᱟᱹᱞᱤ ᱠᱚ, ᱱᱚᱣᱟᱧ ᱥᱟᱵ ᱫᱚᱦᱚᱭᱟ, ᱮᱴᱟᱜ ᱠᱚ ᱞᱮᱠᱟ ᱫᱚ ᱵᱟᱝᱟ, ᱢᱚᱱᱫᱤᱨ ᱢᱚᱥᱡᱤᱫ ᱨᱮ ᱥᱮᱱ ᱠᱟᱛᱮ ᱫᱚ ᱵᱟᱝᱟ᱾ ᱡᱟᱦᱟᱸ ᱢᱤᱫ ᱠᱟᱛᱷᱟ ᱛᱮ ᱡᱟᱦᱟᱸ ᱫᱚ ᱡᱮ ᱩᱱᱩᱨᱩᱢ ᱥᱮ ᱟᱭᱰᱮᱱᱴᱤᱴᱤ ᱡᱩᱫᱟᱹ ᱛᱮᱫ ᱢᱮᱱᱟᱜᱼᱟ, ᱱᱚᱜᱼᱚᱭ ᱡᱟᱦᱟᱸᱭᱟᱜ ᱟᱹᱫᱤᱢ ᱦᱩᱭ ᱠᱟᱛᱮ ᱦᱚᱸ ᱟᱹᱰᱤ ᱦᱚᱲ ᱠᱚ ᱟᱫ ᱠᱟᱫᱟ᱾ ᱟᱹᱫᱤᱢ ᱡᱟᱹᱛᱤ ᱦᱚᱸ ᱡᱚᱛᱚ ᱨᱚᱲ ᱦᱚᱸᱠᱚ ᱟᱫ ᱠᱟᱫ ᱛᱟᱠᱚᱣᱟ, ᱟᱹᱨᱤᱪᱟᱹᱞᱤ ᱠᱚ, ᱱᱚᱣᱟ ᱠᱚ ᱥᱮᱨᱣᱟ, ᱱᱚᱣᱟ ᱢᱟᱠᱚ ᱟᱫ ᱠᱟᱫ ᱜᱮ᱾ ᱚᱱᱠᱟ ᱞᱮᱱᱠᱷᱟᱱ ᱫᱚᱵᱚᱱ ᱟᱫᱚᱜᱼᱟ᱾ ᱟᱨ ᱡᱮ ᱚᱱᱟ ᱵᱚᱱ ᱥᱟᱵ ᱫᱚᱦᱚ ᱫᱟᱲᱮᱭᱟᱜ, ᱤᱧ ᱡᱟᱦᱟᱸ ᱨᱮᱜᱤᱧ ᱛᱟᱦᱮᱱ, ᱤᱧ ᱫᱚ ᱥᱟᱱᱛᱟᱲ ᱠᱟᱹᱱᱟᱹᱧ, ᱤᱧ ᱫᱚ ᱥᱟᱱᱛᱟᱲ ᱛᱤᱧ ᱨᱚᱲᱟ, ᱤᱧᱟᱹᱜ ᱥᱟᱱᱛᱟᱲᱤ ᱜᱚ ᱯᱟᱹᱨᱥᱤ ᱠᱟᱱᱟ, ᱤᱧ ᱨᱮ ᱵᱚᱸᱜᱟ ᱵᱩᱨᱩ ᱫᱚ ᱢᱟᱨᱟᱝ ᱵᱩᱨᱩ, ᱡᱟᱦᱮᱨ ᱮᱨᱟ ᱱᱩᱠᱩ ᱠᱟᱱᱟ ᱠᱚ, ᱤᱧ ᱫᱚ ᱡᱟᱦᱮᱨ ᱨᱤᱧ ᱵᱚᱸᱜᱟᱭᱟ, ᱤᱧ ᱫᱚ ᱢᱚᱱᱫᱤᱨ ᱨᱮᱫᱚ ᱵᱟᱹᱧ ᱥᱮᱱᱚᱜᱼᱟ, ᱵᱟᱹᱧ ᱵᱚᱸᱜᱟᱭᱟ, ᱥᱮᱱ ᱫᱟᱲᱮᱭᱟᱜᱼᱟ, ᱚᱱᱟ ᱫᱚ ᱡᱩᱫᱟᱹ ᱡᱤᱱᱤᱥ ᱠᱟᱱᱟ᱾ ᱛᱚ ᱱᱚᱜᱼᱚ ᱱᱟ ᱛᱤᱱ ᱦᱟᱹᱵᱤᱡ ᱵᱚᱱ ᱥᱟᱵ ᱫᱚᱦᱚ ᱫᱟᱲᱮᱭᱟᱜᱼᱟ, ᱡᱚᱛᱚ ᱠᱷᱚᱱ ᱢᱟᱨᱟᱝ ᱫᱟᱲᱮ ᱫᱚ ᱠᱟᱱᱟ ᱨᱚᱲ, ᱯᱟᱹᱨᱥᱤ, ᱜᱚ ᱯᱟᱹᱨᱥᱤ, ᱢᱟᱛᱨᱤ ᱵᱷᱟᱥᱟ᱾ ᱮᱸᱰᱮᱠᱷᱟᱱ ᱵᱚᱱ ᱛᱟᱦᱮᱱᱟ᱾ ᱟᱨ ᱟᱯᱱᱟᱨᱟᱜ ᱡᱩᱫᱟᱹ ᱡᱟᱦᱟᱸ ᱮᱰᱢᱤᱱᱤᱥᱴᱨᱮᱥᱚᱱ ᱵᱚᱱ ᱢᱮᱛᱟᱜ ᱠᱟᱱ, ᱵᱟᱯᱞᱟᱜ ᱟᱹᱧ ᱢᱟᱹᱡᱷᱤ ᱢᱟᱯᱟᱡᱷᱤ ᱟᱛᱮ, ᱵᱷᱟᱸᱰᱟᱱᱚᱜ ᱟᱹᱧ ᱢᱟᱹᱡᱷᱤ ᱢᱟᱯᱟᱡᱷᱤ ᱛᱮ, ᱱᱚᱣᱟ ᱵᱚᱱ ᱫᱚᱦᱚ ᱫᱟᱲᱮᱭᱟᱜ ᱠᱷᱟᱱ ᱵᱚᱱ ᱛᱟᱦᱮᱱᱟ᱾ ᱤᱱᱟᱹᱛᱮ ᱥᱚᱝᱵᱤᱫᱷᱟᱱ ᱨᱮ ᱟᱵᱚ ᱫᱚ ᱡᱟᱦᱟᱸ ᱞᱮᱭᱟᱨ ᱠᱚ ᱤᱫᱤ ᱵᱚᱱ᱾ ᱟᱵᱚᱣᱟᱜ ᱞᱟᱹᱠᱛᱤ ᱯᱟᱲᱟᱜ ᱠᱟᱱᱟ, ᱡᱚᱠᱷᱚᱱ ᱵᱟᱯᱞᱟ ᱨᱮ ᱞᱟᱹᱠᱛᱤ ᱯᱟᱲᱟᱜ ᱠᱟᱱᱟ ᱢᱟᱹᱡᱷᱤ ᱠᱚ, ᱱᱟᱭᱠᱮ ᱠᱚ, ᱜᱚᱰᱮᱛ ᱠᱚ, ᱩᱱ ᱡᱚᱠᱷᱚᱱ ᱫᱚᱵᱚᱱ ᱦᱚᱦᱚ ᱟᱠᱚ ᱠᱟᱱᱟ᱾ ᱩᱱ ᱡᱚᱠᱷᱚᱱ ᱫᱚ ᱵᱟᱵᱟ ᱫᱷᱚᱱ, ᱵᱟᱯ ᱫᱷᱚᱱ ᱠᱚ, ᱢᱟᱹᱡᱷᱤ ᱵᱟᱵᱟ, ᱫᱮᱞᱟ ᱦᱤᱡᱩᱜ ᱢᱮ, ᱫᱮᱞᱟ ᱫᱩᱲᱩᱵ ᱢᱮ, ᱫᱮᱞᱟ ᱯᱟᱱᱛᱮᱜ ᱢᱮ᱾ ᱢᱮᱱᱠᱷᱟᱱ ᱱᱚᱜᱼᱚ ᱱᱚᱝᱠᱟ ᱚᱠᱛᱚ ᱨᱮ ᱧᱮᱞᱚᱜ ᱠᱟᱱᱟ, ᱮᱢᱱᱤ ᱫᱤᱱ ᱦᱤᱞᱳᱜ ᱧᱮᱞᱚᱜ ᱠᱟᱱᱟ, ᱮᱢᱱᱤ ᱨᱮᱜᱮ ᱧᱮᱞᱚᱜ ᱠᱟᱱᱟ, ᱡᱟ ᱱᱚᱨᱢᱟᱞ ᱫᱤᱱ ᱨᱮ, ᱡᱮ ᱩᱱ ᱡᱚᱠᱷᱚᱱ ᱫᱚ ᱵᱟᱝ ᱠᱚ ᱢᱟᱱᱟᱣᱮᱫ ᱠᱚᱣᱟ, ᱵᱟᱝ ᱠᱚ ᱢᱟᱱᱟᱣᱮᱫ ᱠᱚᱣᱟ ᱟᱨ ᱚᱠᱚᱭ ᱦᱚᱸ ᱵᱟᱠᱚ ᱢᱟᱱᱟᱣᱮᱫ ᱠᱚᱣᱟ᱾ ᱢᱟᱱᱮ ᱤᱧ ᱢᱮᱫ ᱛᱮ ᱧᱮᱞ ᱟᱠᱟᱫ ᱠᱚᱣᱟᱹᱧ, ᱡᱟᱦᱟᱸᱭ ᱫᱚ ᱰᱟᱠᱛᱟᱨ ᱠᱟᱱᱟᱭ, ᱦᱚᱭᱛᱳ MBBS doctor ᱠᱟᱱᱟᱭ, MD ᱠᱟᱱᱟᱭ, ᱩᱱᱤ ᱢᱤᱫᱴᱮᱱ ᱟᱛᱳ ᱨᱮ ᱠᱮᱢᱯ ᱮ ᱥᱮᱱ ᱟᱠᱟᱱᱟ, ᱥᱟᱱᱛᱟᱲ ᱦᱚᱲ ᱠᱟᱱ ᱦᱚᱛᱮᱡ ᱛᱮ ᱩᱱᱤ ᱵᱟᱝ ᱠᱚ ᱢᱟᱱᱟᱣᱮ ᱠᱟᱱᱟ, ᱢᱟᱱᱟᱣ ᱵᱟᱛᱟᱣᱮ ᱠᱟᱱᱟ᱾ ᱯᱨᱚᱯᱷᱮᱥᱟᱨ ᱠᱟᱱᱟᱭ, ᱧᱮᱞᱚᱜ ᱠᱟᱱᱟ ᱡᱮ ᱯᱨᱚᱯᱷᱮᱥᱟᱨ ᱠᱟᱱᱟᱭ, PhD holder ᱠᱟᱱᱟᱭ, ᱢᱤᱫᱴᱮᱱ ᱥᱟᱱᱛᱟᱲ ᱟᱛᱳ ᱨᱮ ᱥᱟᱶᱛᱟ ᱥᱩᱥᱟᱹᱨ ᱨᱮ ᱥᱮᱱ ᱟᱠᱟᱱᱟ, ᱩᱱ ᱡᱚᱠᱷᱚᱱ ᱩᱱᱤ ᱠᱚ ᱢᱚᱪᱟ ᱛᱮᱜᱮ ᱠᱚ ᱢᱮᱱ ᱯᱟᱨᱚᱢᱮ ᱠᱟᱱᱟ ᱥᱮ ᱨᱳᱦᱮᱫᱮ ᱠᱟᱱᱟ ᱠᱚ᱾ ᱟᱫᱚ ᱱᱚᱜᱼᱚᱭ ᱡᱮ ᱢᱟᱱᱟᱣ ᱨᱮᱱᱟᱜ, ᱥᱟᱱᱛᱟᱲ ᱫᱚ ᱢᱤᱫᱴᱮᱱ ᱮᱴᱟᱜ ᱢᱮᱫ ᱛᱮᱠᱚ ᱧᱮᱞᱮᱫ ᱠᱚ ᱛᱟᱵᱚᱱᱟ, ᱥᱮ ᱚᱱᱚᱞᱤᱭᱟᱹ ᱠᱟᱱᱟᱭ, ᱚᱱᱚᱲᱦᱤᱭᱟᱹ ᱠᱟᱱᱟᱭ, ᱥᱮ ᱮᱢᱱᱤ ᱦᱚᱲ ᱦᱚᱸ ᱠᱟᱱᱟᱭ, ᱡᱟᱦᱟᱸᱭ ᱜᱮ, ᱥᱟᱱᱛᱟᱲ ᱪᱮᱛᱟᱱ ᱨᱮᱫᱚ ᱵᱷᱮᱞᱩ ᱵᱟᱹᱱᱩᱜᱼᱟ᱾ ᱢᱮᱱᱠᱷᱟᱱ ᱢᱤᱫᱴᱮᱱ ᱥᱟᱫᱷᱟᱨᱚᱱ ᱫᱤᱠᱩ ᱦᱚᱸ ᱡᱩᱫᱤ ᱪᱟᱞᱟᱜᱼᱟᱭ, ᱡᱟᱦᱟᱸᱭ ᱚᱞᱚᱜ ᱯᱟᱲᱦᱟᱜ ᱵᱟᱭ ᱵᱟᱲᱟᱭᱟ, ᱱᱩᱭ ᱪᱮᱛᱟᱱ ᱨᱮᱫᱚ ᱟᱞᱟᱫᱟ ᱨᱚᱠᱚᱢ ᱢᱤᱫᱴᱮᱱ ᱨᱮᱥᱯᱮᱠᱴ ᱦᱤᱡᱩᱜ ᱠᱟᱱᱟ᱾ ᱟᱫᱚ ᱤᱧᱟᱹᱜ ᱠᱟᱛᱷᱟ ᱫᱚ ᱚᱱᱮ ᱚᱱᱟ ᱡᱟᱭᱜᱟ ᱨᱮᱜᱮ, ᱡᱮ ᱱᱚᱜᱼᱚᱭ ᱡᱮ ᱟᱵᱚ ᱢᱩᱫᱽ ᱨᱮᱜᱮ ᱡᱟᱦᱟᱸ ᱫᱚ ᱥᱟᱱᱛᱟᱲ ᱠᱷᱟᱱ ᱜᱮ ᱦᱩᱰᱤᱧ ᱧᱚᱜ ᱢᱮᱫ ᱛᱮ ᱧᱮᱞ, ᱡᱟᱦᱟᱸ ᱫᱚ ᱪᱷᱟᱹᱛᱤᱠ ᱠᱚᱠᱚ ᱧᱮᱞ ᱵᱚᱱᱟ, ᱫᱤᱠᱩ ᱠᱚᱠᱚ ᱧᱮᱞ ᱵᱚᱱᱟ, ᱡᱮ ᱱᱩᱠᱩ ᱫᱚ ᱠᱳᱴᱟ ᱫᱷᱟᱨᱤ ᱠᱟᱱᱟᱭ, ᱱᱩᱭ ᱫᱚ ᱠᱳᱴᱟ ᱛᱮᱭ ᱯᱟᱲᱦᱟᱣ ᱟᱠᱟᱱᱟ, ᱨᱤᱡᱟᱨᱵᱷᱮᱥᱚᱱ ᱮ ᱯᱟᱲᱦᱟᱣ ᱟᱠᱟᱱᱟ, ᱟᱵᱚ ᱠᱚ ᱢᱩᱫᱽ ᱨᱮᱦᱚᱸ ᱚᱱᱮ ᱚᱱᱟ ᱡᱤᱱᱤᱥ ᱦᱤᱡᱩᱜ ᱠᱟᱱᱟ᱾ ᱱᱚᱣᱟ ᱚᱠᱟ ᱞᱮᱠᱟᱢ ᱧᱮᱞ ᱮᱫᱟ, ᱡᱮ ᱟᱵᱚᱨᱮᱱ ᱦᱚᱲ ᱜᱮ ᱡᱩᱫᱤ ᱟᱵᱚ ᱵᱟᱵᱚᱱ ᱢᱟᱱᱟᱣ ᱵᱟᱛᱟᱣ ᱠᱚᱣᱟ, ᱟᱵᱚᱨᱮᱱ ᱦᱚᱲ ᱡᱩᱫᱤ ᱵᱟᱵᱚᱱ ᱥᱚᱱᱢᱟᱱ ᱠᱚᱣᱟ, ᱛᱟᱦᱚᱞᱮ ᱡᱩᱜᱽ ᱯᱚᱨᱤᱵᱚᱨᱛᱚᱱ ᱦᱚᱪᱚ, ᱡᱩᱜᱽ ᱯᱚᱨᱤᱵᱚᱨᱛᱚᱱ ᱦᱚᱪᱚ᱾ ᱚᱱᱟ ᱛᱚ ᱟᱹᱰᱤ ᱥᱟᱹᱨᱤ ᱠᱟᱛᱷᱟ ᱵᱟᱹᱵᱩ, ᱚᱱᱟ ᱫᱚ ᱟᱹᱰᱤ ᱥᱟᱹᱨᱤ ᱠᱟᱛᱷᱟ᱾ ᱵᱟᱠᱚ ᱢᱮᱱᱟ ᱡᱮ ᱥᱟᱢᱟᱡᱤᱠ ᱚᱵᱚᱠᱠᱷᱚᱭ, ᱡᱮ ᱢᱩᱞᱞᱚᱵᱳᱫᱷ, ᱵᱟᱝᱞᱟ ᱛᱮᱠᱚ ᱢᱮᱱᱟ, ᱥᱟᱢᱟᱡᱤᱠ ᱢᱩᱞᱞᱚᱵᱳᱫᱷ ᱪᱟᱵᱟᱜ ᱠᱟᱱᱟ, ᱢᱟᱱᱟᱣ ᱢᱟᱯᱱᱟᱣ ᱪᱟᱵᱟᱜ ᱠᱟᱱᱟ, ᱱᱚᱣᱟ ᱫᱚ ᱚᱵᱚᱠᱠᱷᱚᱭ᱾ ᱮᱱᱟᱝ ᱠᱟᱛᱷᱟ ᱨᱮᱧ ᱞᱟᱹᱭ ᱠᱮᱫᱟ, ᱡᱟᱦᱟᱸ ᱢᱟᱱᱮ ᱥᱟᱹᱜᱟᱹᱭ, ᱟᱯᱱᱟᱨ ᱟᱭᱳ ᱵᱟᱵᱟ, ᱵᱚᱭᱦᱟ ᱢᱤᱥᱨᱟ ᱡᱟᱦᱟᱸᱭ ᱵᱟᱭ ᱩᱨᱩᱢ ᱠᱚᱣᱟ, ᱫᱟᱭᱵᱚᱫᱽᱫᱷᱚᱛᱟ, ᱯᱟᱹᱦᱤᱞ ᱫᱚᱠᱚ ᱵᱟᱝᱞᱟ ᱛᱮᱠᱚ ᱢᱮᱛᱟᱜ ᱠᱟᱱᱟ, ᱵᱟᱹᱱᱩᱜ ᱠᱟᱫᱟ᱾ ᱛᱟᱦᱚᱞᱮ ᱟᱫᱚ ᱪᱮᱫ ᱦᱩᱭᱩᱜᱼᱟ? ᱤᱧ ᱨᱮᱱ ᱵᱚᱭᱦᱟ ᱡᱮ ᱤᱧᱟᱹᱜ ᱨᱩᱣᱟᱹ ᱦᱟᱹᱥᱩ ᱨᱮ ᱵᱟᱹᱱᱩᱜ ᱜᱮᱭᱟ, ᱡᱮ ᱮᱢ ᱮᱯᱮᱢ ᱨᱮ ᱵᱟᱹᱱᱩᱜ ᱜᱮᱭᱟ, ᱡᱟᱦᱟᱸ ᱱᱩᱱᱟᱹᱜ ᱠᱟᱛᱮ ᱩᱱᱤ ᱚᱞᱚᱜ ᱯᱟᱲᱦᱟᱜ ᱤᱧ ᱥᱮᱬᱟ ᱦᱚᱪᱚ ᱠᱮᱫᱮᱭᱟ, ᱛᱮᱦᱮᱧ ᱟᱞᱮ ᱵᱟᱭ ᱠᱚᱭᱚᱜ ᱟᱞᱮᱭᱟ᱾ ᱱᱚᱜᱼᱚᱭ ᱡᱮ ᱢᱩᱞᱞᱚᱵᱳᱫᱷ ᱨᱮᱭᱟᱜ ᱚᱵᱷᱟᱵᱽ, ᱱᱚᱣᱟ ᱫᱚ ᱟᱵᱚ ᱫᱚ ᱵᱟᱝ, ᱮᱴᱟᱜ ᱠᱚ ᱵᱷᱤᱛᱨᱤ ᱨᱮᱦᱚᱸ ᱱᱚᱣᱟ ᱫᱚ ᱢᱮᱱᱟᱜᱼᱟ᱾ ᱩᱱᱠᱷᱟᱱ ᱱᱚᱣᱟ ᱠᱚᱫᱚ ᱪᱟᱵᱟᱜᱼᱟ᱾ ᱡᱚᱛᱚ ᱠᱚ ᱪᱮᱫ ᱠᱚ ᱩᱫᱩᱜᱚᱜᱼᱟ, ᱤᱧ ᱫᱚ ᱢᱟᱨᱟᱝ ᱢᱟᱨᱟᱝ ᱦᱚᱲ, ᱢᱟᱨᱟᱝ ᱥᱟᱱᱛᱟᱲ, ᱡᱟᱦᱟᱸᱭ ᱫᱚ ᱟᱡ ᱞᱮᱠᱟᱱ ᱠᱚ ᱥᱴᱮᱴᱟᱥ, ᱟᱡ ᱞᱮᱠᱟᱱ ᱠᱚ ᱥᱟᱦᱮᱵ ᱥᱩᱵᱟᱹ ᱠᱟᱱᱟ ᱠᱚ, ᱢᱟᱨᱟᱝ ᱢᱟᱨᱟᱝ ᱠᱚ ᱪᱟᱹᱠᱨᱤ ᱠᱟᱱᱟ, ᱩᱱᱠᱩ ᱫᱚᱭ ᱠᱷᱟᱹᱛᱤᱨ ᱠᱚᱣᱟ᱾ ᱟᱨ ᱩᱱᱠᱩ ᱫᱚᱭ ᱠᱩᱥᱤᱭᱟᱠᱚᱣᱟ, ᱱᱟᱦᱟᱜ ᱯᱮᱲᱟ ᱠᱚᱣᱟᱭ, ᱫᱩᱲᱩᱵ ᱠᱚᱣᱟᱭ, ᱡᱚᱢ ᱧᱩ ᱦᱚᱪᱚ ᱠᱚᱣᱟᱭ᱾ ᱟᱨ ᱡᱟᱦᱟᱸᱭ ᱫᱚ ᱨᱮᱸᱜᱮᱡ ᱦᱚᱲ ᱠᱟᱱᱟᱭ, ᱡᱟᱦᱟᱸᱭ ᱫᱚ ᱚᱞᱚᱜ ᱵᱟᱭ ᱵᱟᱲᱟᱭᱟ, ᱟᱹᱛᱩ ᱚᱲᱟᱜ ᱨᱮ ᱦᱮᱱᱟᱭᱟ, ᱩᱱᱤ ᱫᱚ ᱩᱱᱟᱹᱜ ᱵᱟᱭ, ᱮᱴᱟᱜ ᱢᱮᱫ ᱛᱮ ᱧᱮᱞᱮ ᱠᱟᱱᱟ᱾ ᱴᱷᱤᱠ ᱯᱟᱹᱦᱤᱞ ᱡᱟᱦᱟᱸ ᱦᱚᱲ ᱫᱤᱠᱩ ᱱᱚᱝᱠᱟ ᱞᱟᱹᱴᱩ ᱡᱟᱹᱛ ᱠᱟᱹᱴᱤᱡ ᱡᱟᱹᱛ ᱛᱟᱦᱮᱸ ᱠᱟᱱᱟ, ᱚᱱᱟ ᱫᱚ ᱦᱤᱡᱩᱜ ᱠᱟᱱᱟ, ᱚᱱᱟ ᱫᱚ ᱦᱮᱡ ᱟᱠᱟᱱᱟ᱾ ᱚᱱᱟ ᱫᱚ ᱟᱹᱰᱤ ᱟᱹᱰᱤ ᱡᱚᱴᱤᱞ ᱡᱤᱱᱤᱥ ᱠᱟᱱᱟ᱾ ᱱᱚᱣᱟ ᱫᱚ ᱟᱴᱚᱠ ᱥᱮ ᱮᱢᱟᱱ ᱫᱚ, ᱱᱚᱣᱟ ᱠᱚ ᱢᱮᱱᱟᱜᱼᱟ᱾ ᱢᱟᱱᱟᱣ ᱢᱟᱯᱟᱱᱟᱣ ᱫᱚ ᱟᱭᱢᱟ ᱥᱮᱱ ᱛᱮ ᱦᱤᱡᱩᱜ ᱠᱟᱱᱟ᱾ ᱪᱷᱟᱛᱨᱚ ᱥᱤᱠᱠᱷᱚᱠ ᱡᱟᱦᱟᱸ ᱥᱟᱹᱜᱟᱹᱭ ᱞᱟᱝ ᱞᱟᱹᱭᱮᱫ ᱛᱟᱦᱮᱱᱟ, ᱚᱱᱟ ᱫᱚ ᱟᱵᱚ ᱥᱩᱢᱩᱝ ᱫᱚ ᱵᱟᱝ, ᱚᱱᱟ ᱦᱚᱸ ᱡᱚᱛᱚ ᱴᱷᱮᱱ ᱜᱮ ᱱᱚᱣᱟ ᱦᱮᱡ ᱠᱟᱱᱟ᱾ ᱱᱚᱣᱟ ᱦᱚᱛᱮᱡ ᱛᱮ ᱥᱟᱥᱚᱱ ᱵᱮᱵᱚᱥᱛᱷᱟ, ᱥᱚᱨᱠᱟᱨ ᱡᱟᱦᱟᱸ ᱫᱚ ᱨᱟᱥᱴᱨᱚ ᱵᱮᱵᱚᱥᱛᱷᱟ, ᱱᱚᱣᱟ ᱠᱚᱦᱚᱸ ᱟᱹᱰᱤ ᱜᱟᱱ ᱫᱟᱭᱤ ᱠᱟᱱᱟ᱾ ᱡᱮ ᱯᱟᱹᱦᱤᱞ ᱫᱚ ᱥᱠᱩᱞ ᱨᱮ ᱢᱟᱥᱴᱟᱨ ᱢᱚᱥᱟᱭ ᱠᱚ ᱜᱤᱫᱽᱨᱟᱹ ᱠᱚ ᱟᱹᱰᱤ ᱞᱮᱠᱟ ᱛᱮᱠᱚ ᱧᱮᱞᱮᱫ ᱠᱚ ᱛᱟᱦᱮᱸᱫ, ᱠᱤᱪᱷᱩ ᱫᱚ ᱰᱤᱥᱤᱯᱞᱤᱱ ᱵᱟᱭ ᱢᱟᱱᱟᱣ ᱮᱫᱟ, ᱫᱷᱚᱢᱚᱠ ᱦᱚᱸ ᱛᱟᱦᱮᱸ ᱠᱟᱱᱟ, ᱟᱹᱰᱤ ᱡᱟᱭᱜᱟ ᱨᱮ ᱫᱟᱞ ᱦᱚᱸ ᱛᱚᱞ ᱦᱚᱸ ᱛᱟᱦᱮᱸ ᱠᱟᱱᱟ᱾ ᱵᱟᱝᱠᱷᱟᱱ ᱫᱚ ᱫᱚᱨᱠᱟᱨ ᱠᱷᱟᱱ ᱱᱚᱰᱮ ᱠᱷᱚᱱ ᱚᱰᱚᱝ ᱫᱟᱲᱮᱭᱟᱭᱟᱭ, ᱟᱹᱰᱤ ᱞᱮᱠᱟ ᱥᱟᱥᱛᱤ ᱫᱟᱲᱮᱭᱟᱭᱟᱭ, ᱡᱩᱫᱤᱭᱳ ᱥᱟᱥᱛᱤ ᱫᱚ ᱵᱟᱹᱲᱤᱡ ᱡᱤᱱᱤᱥ ᱠᱟᱱᱟ, ᱴᱷᱤᱠ ᱫᱚ ᱵᱟᱝ ᱠᱟᱱᱟ᱾ ᱮᱱᱦᱚᱸ ᱢᱤᱫᱴᱮᱱ ᱰᱤᱥᱤᱯᱞᱤᱱ ᱢᱮᱱᱛᱮ ᱡᱟᱦᱟᱸ ᱛᱟᱦᱮᱸ ᱠᱟᱱᱟ ᱥᱠᱩᱞ ᱢᱮᱱᱮᱡᱢᱮᱱᱴ ᱞᱟᱹᱜᱤᱫ ᱛᱮ, ᱚᱱᱟ ᱱᱤᱛᱚᱜ ᱫᱚ ᱟᱹᱰᱤ ᱜᱟᱱ ᱪᱟᱵᱟ ᱟᱠᱟᱱᱟ᱾ ᱡᱮ ᱨᱟᱡᱽᱱᱤᱛᱤᱠ ᱱᱮᱛᱟ ᱠᱚ ᱡᱟᱦᱟᱸ ᱞᱮᱠᱟ ᱠᱚ ᱢᱮᱱ ᱮᱫᱟ, ᱩᱱᱠᱩᱣᱟᱜ ᱠᱟᱛᱷᱟ ᱛᱮ ᱪᱟᱞᱟᱜ ᱦᱩᱭᱩᱜᱼᱟ, ᱦᱟᱱᱟ ᱵᱟᱢ ᱠᱟᱹᱢᱤ ᱧᱟᱢᱟ, ᱱᱚᱣᱟ ᱵᱟᱢ ᱜᱮ, ᱜᱤᱫᱽᱨᱟᱹ ᱪᱮᱫ ᱵᱟᱢ ᱢᱮᱱ ᱧᱟᱢᱟ, ᱱᱩᱱᱟᱹᱜ ᱦᱟᱹᱵᱤᱡ ᱡᱮ ᱠᱤᱪᱷᱩ ᱠᱤᱪᱷᱩ ᱠᱟᱛᱷᱟ ᱥᱚᱵᱫᱚ ᱢᱮᱱᱟᱜᱼᱟ, ᱡᱮᱢᱚᱱ ᱵᱚᱠᱟ, ᱵᱟᱝᱠᱷᱟᱱ ᱡᱟᱦᱟᱸ ᱱᱚᱝᱠᱟᱱ ᱠᱟᱛᱷᱟ ᱠᱚ ᱢᱚᱪᱟ ᱨᱮ ᱨᱚᱲ ᱵᱟᱝ ᱜᱟᱱᱚᱜᱼᱟ᱾ ᱟᱭᱢᱟ ᱞᱮᱠᱟᱱ ᱫᱚᱥᱟᱨ ᱦᱩᱭᱩᱜ ᱠᱟᱱᱟ ᱡᱮ ᱡᱚᱛᱚ ᱦᱚᱲ ᱜᱮᱛᱚ ᱯᱟᱥ, ᱱᱤᱛᱚᱜ ᱫᱚ ᱯᱟᱥ, ᱯᱟᱥ, ᱥᱚᱨᱵᱚ ᱥᱤᱠᱠᱷᱟ ᱞᱟᱹᱜᱤᱫ ᱛᱮ ᱚᱱᱟ ᱫᱚ ᱴᱷᱤᱠ ᱜᱮᱭᱟ, ᱢᱮᱱᱠᱷᱟᱱ ᱵᱟᱹᱲᱤᱡ ᱫᱚ ᱪᱮᱫ ᱠᱚ ᱢᱚᱱᱮ ᱠᱮᱫᱟ ᱡᱮ ᱢᱟᱥᱴᱟᱨ ᱢᱚᱥᱟᱭᱟᱜ ᱪᱮᱫ ᱦᱚᱸ ᱫᱟᱲᱮ ᱵᱟᱹᱱᱩᱜᱼᱟ, ᱪᱤᱠᱟᱹ ᱧᱟᱢ ᱟᱢ ᱫᱚ, ᱪᱤᱠᱟᱹ ᱧᱟᱢ ᱟᱢ ᱛᱚ ᱵᱟᱢ ᱯᱷᱮᱞ ᱫᱟᱲᱮᱭᱟᱹᱧᱟᱹ᱾ ᱱᱚᱜᱼᱚ ᱱᱟ ᱟᱡ ᱟᱡᱛᱮ ᱱᱚᱣᱟ ᱠᱚ ᱠᱟᱛᱷᱟ ᱦᱤᱡᱩᱜᱼᱟ᱾ ᱟᱨ ᱥᱟᱶᱛᱮ ᱛᱮᱦᱮᱧ ᱠᱚ ᱧᱮᱞ ᱮᱫᱟ ᱡᱮ ᱚᱰᱤᱭᱳ ᱵᱷᱤᱰᱤᱭᱳ ᱥᱤᱱᱮᱢᱟ ᱠᱚ ᱧᱮᱞ ᱮᱫᱟ, ᱚᱱᱟ ᱠᱚᱨᱮ ᱮᱯᱷᱮᱠᱴ ᱦᱚᱸᱛᱚ ᱦᱤᱡᱩᱜ ᱠᱟᱱᱟ᱾ ᱟᱨ ᱥᱚᱢᱟᱡᱽ ᱨᱮ, ᱡᱚᱛᱚ ᱥᱚᱢᱟᱡᱽ ᱨᱮᱜᱮ ᱚᱱᱟ ᱠᱚ ᱦᱤᱡᱩᱜ ᱠᱟᱱᱟ᱾ ᱵᱮᱯᱟᱨᱩᱣᱟ ᱡᱟᱦᱟᱸ ᱠᱟᱛᱷᱟ ᱠᱚ ᱦᱩᱭᱩᱜ ᱠᱟᱱᱟ, ᱯᱟᱹᱦᱤᱞ ᱨᱮᱱ ᱜᱤᱫᱽᱨᱟᱹ ᱠᱚ ᱛᱟᱦᱮᱸ ᱠᱟᱱᱟ, ᱚᱱᱩᱜᱚᱛᱚ ᱠᱚ ᱛᱟᱦᱮᱱᱟ, ᱚᱱᱟ ᱱᱤᱛᱚᱜ ᱵᱟᱝ ᱦᱩᱭᱩᱜᱼᱟ᱾ ᱱᱚᱣᱟ ᱦᱚᱸ ᱱᱤᱛᱚᱜ ᱡᱩᱜᱽ ᱨᱮᱭᱟᱜ ᱜᱮ ᱚᱨᱥᱚᱝ ᱠᱟᱱᱟ᱾ ᱱᱚᱝᱠᱟ ᱠᱤ ᱵᱟᱝ ᱦᱩᱭ ᱫᱟᱲᱮ ᱠᱚᱜᱼᱟ? ᱟᱵᱚᱨᱮᱱ ᱢᱤᱫᱴᱮᱱ ᱯᱟᱨᱜᱟᱱᱟ, ᱩᱱᱤ ᱫᱚ ᱡᱚᱛᱚ ᱦᱚᱲ ᱨᱮᱱ ᱠᱟᱱᱟ, ᱡᱚᱛᱚ ᱨᱟᱡᱽᱱᱤᱛᱤᱠ ᱫᱚᱞ, ᱩᱱᱤ ᱫᱚ TMC, BJP, CPM, Jharkhand, ᱡᱚᱛᱚ ᱦᱚᱲ ᱠᱚ ᱢᱟᱱᱟᱣᱮᱭᱟ, ᱡᱩᱫᱤ ᱚᱱᱟ ᱨᱟᱡᱽᱱᱤᱛᱤᱨ ᱩᱨᱫᱷᱮ ᱡᱩᱫᱤ ᱦᱩᱭ ᱠᱚᱜ᱾ ᱟᱨ ᱡᱩᱫᱤ ᱤᱧ ᱨᱮᱱ BJP ᱯᱟᱨᱜᱟᱱᱟ ᱦᱩᱭᱩᱜᱼᱟ, ᱡᱟᱦᱟᱸᱭ BJP ᱵᱟᱝ ᱠᱟᱱᱟ ᱠᱚ, ᱩᱱᱠᱩ ᱫᱚ ᱩᱱᱤ ᱵᱟᱠᱚ ᱠᱩᱥᱤᱭᱟᱭᱟ᱾ ᱡᱩᱫᱤ TMC ᱯᱟᱨᱜᱟᱱᱟ ᱦᱩᱭ ᱠᱟᱱᱟ, ᱛᱟᱦᱚᱞᱮ ᱡᱟᱦᱟᱸᱭ TMC ᱵᱟᱝ ᱠᱟᱱᱟ ᱠᱚ, ᱩᱱᱤ ᱫᱚ ᱱᱟᱦᱟᱜ ᱩᱱᱤ ᱵᱟᱠᱚ ᱠᱩᱥᱤᱭᱟᱭᱟ᱾ ᱟᱡ ᱫᱚ ᱡᱟᱦᱟᱸ ᱛᱤᱱᱟᱹᱜ ᱢᱮᱱ ᱢᱟ ᱥᱮ, ᱤᱧ ᱫᱚ ᱯᱟᱨᱴᱤ ᱡᱚᱠᱷᱚᱱᱤᱧ ᱯᱟᱨᱴᱤᱭᱟ, ᱥᱚᱢᱟᱡᱽ ᱡᱚᱠᱷᱚᱱᱤᱧ, ᱢᱟᱹᱡᱷᱤ ᱡᱚᱠᱷᱚᱱᱤᱧ ᱢᱟᱹᱡᱷᱤᱭᱟ, ᱯᱟᱨᱜᱟᱱᱟ ᱡᱚᱠᱷᱚᱱᱤᱧ ᱯᱟᱨᱜᱟᱱᱟ, ᱱᱚᱣᱟ ᱠᱚᱫᱚ ᱮᱲᱮ ᱠᱟᱛᱷᱟ᱾ ᱫᱚᱞ ᱨᱮᱱ ᱦᱚᱲ ᱫᱚ ᱟᱭᱟᱜ ᱫᱚᱞ ᱨᱮᱱ ᱠᱩᱢᱵᱽᱲᱩ ᱠᱟᱱᱮ ᱟᱨ ᱡᱟᱦᱟᱱᱤᱡ ᱠᱟᱱ ᱜᱮ, ᱩᱱᱤ ᱫᱚᱭ ᱵᱟᱧᱪᱟᱣᱮᱭᱟ᱾ ᱟᱨ ᱮᱴᱟᱜ ᱫᱚᱞ ᱨᱮᱱ ᱵᱤᱨᱳᱫᱷᱤ ᱠᱚᱨᱮᱱ ᱫᱚ ᱩᱱᱤ ᱫᱚᱭ ᱥᱟᱥᱚᱱᱮᱭᱟ᱾ ᱱᱚᱣᱟ ᱫᱚ ᱥᱟᱹᱨᱤᱭᱟᱜ, ᱱᱚᱣᱟ ᱫᱚ ᱡᱟᱦᱟᱸ ᱛᱤᱱᱟᱹᱜ ᱢᱤᱫ ᱵᱟᱨ ᱵᱮᱛᱤᱠᱨᱚᱢ ᱱᱮᱛᱟ ᱠᱚ ᱛᱟᱦᱮᱸ ᱫᱟᱲᱮᱭᱟᱜᱼᱟ, ᱚᱱᱟ ᱫᱚ ᱤᱧ ᱫᱚ ᱚᱱᱟ ᱛᱚᱨᱠᱚ ᱥᱮᱫ ᱵᱟᱹᱧ ᱪᱟᱞᱟᱜ ᱠᱟᱱᱟ᱾ ᱛᱤᱱᱟᱹᱜ ᱜᱟᱱ ᱱᱚᱜᱼᱚ ᱱᱟ ᱠᱷᱚᱱ ᱯᱷᱟᱨᱟᱠ ᱨᱮᱵᱚᱱ ᱛᱟᱦᱮᱸ ᱫᱟᱲᱮᱭᱟᱜᱼᱟ, ᱟᱨ ᱢᱤᱫᱴᱮᱱ ᱢᱟᱱᱟᱣ ᱵᱟᱝ ᱢᱟᱱᱟᱣ ᱫᱚ ᱟᱵᱚᱱ ᱥᱟᱨᱡᱟᱣ ᱫᱟ ᱡᱮ ᱫᱷᱚᱨᱚᱢ᱾ ᱫᱷᱚᱨᱚᱢ ᱫᱚ ᱟᱵᱚᱣᱟᱜ ᱫᱚ ᱚᱠᱟ ᱴᱷᱮᱱ ᱪᱤᱠᱟᱹᱭᱮᱱᱟ? ᱠᱷᱟᱹᱞᱤ ᱧᱩᱛᱩᱢ ᱨᱮᱭᱟᱜ ᱨᱟᱯᱟᱪᱟᱜ᱾ ᱚᱠᱚᱭ ᱢᱮᱱᱫᱟ ᱥᱟᱹᱨᱤ, ᱚᱠᱚᱭ ᱢᱮᱱᱫᱟ ᱥᱟᱨᱱᱟ, ᱚᱠᱚᱭ ᱢᱮᱱᱫᱟ ᱵᱤᱫᱤᱱ, ᱚᱠᱚᱭ ᱫᱚ ᱢᱮᱱᱫᱟ ᱥᱟᱯᱷᱟ ᱦᱚᱲ, ᱚᱠᱚᱭᱴᱟᱜ ᱫᱚ ᱟᱨᱦᱚᱸ ᱠᱷᱮᱨᱣᱟᱲ, ᱛᱤᱱᱟᱹᱜ ᱞᱮᱠᱟ ᱞᱟᱹᱭᱩᱜ ᱠᱟᱱᱟ ᱡᱮ ᱫᱷᱚᱨᱚᱢ ᱫᱷᱚᱨᱚᱢ᱾ ᱠᱷᱟᱱ ᱡᱚᱛᱚ ᱦᱚᱲ ᱨᱮᱱ ᱜᱮ ᱡᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱜᱮ ᱵᱚᱸᱜᱟ, ᱟᱨ ᱡᱚᱛᱚ ᱦᱚᱲ ᱜᱮ ᱡᱟᱦᱮᱨ ᱨᱮᱜᱮ ᱠᱚ ᱵᱚᱸᱜᱟᱜᱼᱟ, ᱡᱚᱛᱚ ᱦᱚᱲ ᱜᱮ ᱢᱟᱹᱡᱷᱤ ᱢᱟᱯᱟᱡᱷᱤ ᱟᱛᱮᱫ ᱠᱚ ᱵᱟᱯᱞᱟᱜ ᱠᱟᱱᱟ, ᱢᱤᱫ ᱜᱮᱭᱟ᱾ ᱠᱷᱟᱹᱞᱤ ᱧᱩᱛᱩᱢ, ᱧᱩᱛᱩᱢ ᱦᱚᱸ ᱦᱮᱡ ᱠᱟᱱᱟ ᱚᱱᱠᱟ ᱨᱟᱡᱽᱱᱤᱛᱤ ᱞᱮᱠᱟᱜᱮ᱾ ᱧᱩᱛᱩᱢ ᱫᱚ ᱥᱟᱨᱱᱟ ᱵᱚᱱ ᱞᱟᱹᱭᱟ, ᱚᱠᱚᱭ ᱢᱮᱱᱫᱟ ᱥᱟᱹᱨᱤ ᱵᱚᱱ ᱞᱟᱹᱭᱟ᱾ ᱱᱩᱱᱟᱹᱜ ᱦᱟᱹᱵᱤᱡ ᱡᱟᱭᱜᱟ ᱡᱟᱭᱜᱟ ᱟᱸᱡᱚᱢ ᱠᱟᱱᱟ, ᱥᱟᱹᱨᱤ ᱟᱨ ᱥᱟᱨᱱᱟ ᱠᱚ ᱵᱟᱯᱞᱟ ᱞᱮᱱᱠᱷᱟᱱ ᱠᱚ ᱵᱟᱲᱮᱫ ᱠᱚᱣᱟ, ᱞᱟᱠᱷ ᱴᱟᱠᱟ ᱠᱚ ᱯᱷᱩᱨᱟᱹᱱᱮᱫ ᱠᱚᱣᱟ᱾ ᱱᱚᱝᱠᱟ ᱫᱚ ᱥᱚᱢᱟᱡᱽ ᱛᱟᱦᱮᱱᱟ? ᱟᱞᱮ ᱫᱚ ᱵᱚᱰᱟᱨ ᱨᱮᱱ ᱦᱚᱲ ᱠᱟᱱᱟᱞᱮ, ᱡᱷᱟᱲᱠᱷᱚᱸᱰ ᱵᱚᱰᱟᱨ ᱨᱮᱱ ᱦᱚᱲ᱾ ᱛᱚ ᱯᱩᱨᱩᱞᱤᱭᱟᱹ ᱨᱮ ᱱᱚᱣᱟ ᱵᱟᱱᱫᱣᱟᱱ, ᱵᱟᱱᱫᱣᱟᱱ ᱟᱨ ᱚᱱᱛᱮ ᱦᱩᱭᱱᱟ ᱥᱤᱝᱵᱷᱩᱢ ᱯᱚᱴᱚᱢᱫᱟ, ᱱᱚᱣᱟ ᱫᱚ ᱡᱷᱟᱲᱠᱷᱚᱸᱰ᱾ ᱛᱚ ᱚᱠᱚᱭᱟᱜ ᱢᱟᱢᱟ ᱚᱲᱟᱜ ᱠᱟᱱᱟ, ᱚᱠᱚᱭᱟᱜ ᱫᱚ ᱛᱮᱧᱟᱝ ᱚᱲᱟᱜ ᱠᱟᱱᱟ, ᱠᱩᱠᱩᱢᱟᱹᱝ ᱚᱲᱟᱜ ᱠᱟᱱᱟ, ᱮᱱᱟᱝ ᱠᱷᱚᱱ ᱥᱮᱫᱟᱭ ᱠᱷᱚᱱ ᱟᱹᱰᱤ ᱯᱟᱹᱦᱤᱞ ᱢᱟᱛᱚ ᱢᱟᱱᱵᱷᱩᱢ ᱡᱮᱞᱟ ᱢᱤᱫ ᱡᱮᱞᱟ ᱨᱮᱱ ᱦᱚᱲ ᱜᱮ ᱛᱟᱦᱮᱸ ᱠᱟᱱ᱾ ᱛᱚ ᱱᱚᱝᱠᱟ ᱯᱮᱲᱟ ᱢᱮᱱᱟᱜᱼᱟ᱾ ᱚᱱᱛᱮ ᱨᱮ ᱩᱱᱠᱩ ᱯᱚᱴᱚᱢᱫᱟ ᱠᱚ ᱥᱮ ᱜᱷᱟᱴᱥᱤᱞᱟᱹ ᱠᱚ ᱩᱱᱠᱩ ᱥᱟᱨᱱᱟ ᱠᱚ ᱚᱞᱚᱜ, ᱟᱞᱮ ᱱᱚᱛᱮ ᱥᱟᱹᱨᱤ ᱞᱮ ᱚᱞᱚᱜ ᱠᱟᱱᱟ᱾ ᱛᱟᱦᱚᱞᱮ ᱠᱤ ᱚᱱᱟ ᱯᱮᱲᱟ ᱚᱲᱟᱜ ᱫᱚ ᱱᱤᱛᱚᱜ ᱫᱚ ᱛᱚᱯᱟᱜᱚᱜᱼᱟ? ᱛᱟᱦᱚᱞᱮ ᱠᱤ ᱩᱱᱠᱩ ᱡᱟᱦᱟᱸᱭ ᱠᱚ ᱚᱸᱰᱮ ᱥᱮᱱᱚᱜ ᱦᱤᱡᱩᱜ ᱵᱟᱝ ᱜᱟᱱᱚᱜᱼᱟ, ᱩᱱᱠᱩ ᱵᱟᱲ ᱠᱚ ᱦᱩᱭᱩᱜᱼᱟ? ᱱᱚᱝᱠᱟᱱ ᱜᱷᱚᱴᱚᱱᱟ ᱦᱚᱸ ᱦᱩᱭ ᱟᱠᱟᱱᱟ᱾ ᱱᱚᱣᱟ ᱠᱚᱨᱮ ᱜᱮ ᱚᱠᱚᱭ ᱠᱚ ᱡᱚᱢ ᱡᱟᱹᱛᱤᱭᱮᱫ ᱠᱚᱣᱟ, ᱟᱭᱢᱟ ᱞᱮᱠᱟᱛᱮ ᱯᱷᱩᱨᱟᱹᱱᱮᱫ ᱠᱚᱣᱟ ᱠᱚ, ᱦᱟᱡᱟᱨ ᱦᱟᱡᱟᱨ ᱴᱟᱠᱟ, ᱞᱟᱠᱷ ᱴᱟᱠᱟ ᱦᱚᱸ ᱢᱮᱱᱟᱜᱼᱟ᱾ ᱱᱤᱛ ᱦᱚᱸ ᱞᱟᱠᱷ ᱴᱟᱠᱟ ᱯᱷᱩᱨᱟᱹᱱᱮᱫ ᱠᱚᱣᱟ ᱰᱟᱹᱱ ᱦᱚᱛᱮᱡ᱾ ᱛᱚ ᱱᱚᱝᱠᱟ ᱞᱮᱠᱷᱟᱱ ᱫᱚ ᱩᱱᱤ ᱯᱟᱨᱜᱟᱱᱟ ᱵᱟᱵᱟᱭ ᱦᱩᱭᱩᱜᱼᱟ ᱟᱨ ᱢᱟᱹᱡᱷᱤ ᱵᱟᱵᱟ ᱚᱠᱚᱭ ᱢᱟᱱᱟᱣᱮᱭᱟ? ᱛᱮᱦᱮᱧ ᱨᱮᱱ ᱠᱚᱲᱟ ᱜᱤᱫᱽᱨᱟᱹ ᱠᱚ ᱚᱞᱚᱜ ᱯᱟᱲᱦᱟᱜ ᱠᱚ ᱥᱮᱬᱟ ᱟᱠᱟᱫᱟ᱾ ᱟᱨ ᱡᱩᱫᱤ ᱵᱚᱱ ᱧᱮᱞᱟ ᱟᱠᱚᱣᱟᱜ ᱡᱟᱦᱟᱸ ᱵᱮᱠᱛᱤ ᱥᱟᱫᱷᱤᱱᱚᱛᱟ ᱪᱮᱛᱚᱱᱟ, ᱱᱚᱣᱟ ᱠᱚ ᱵᱩᱡᱽ ᱮᱫᱟ ᱠᱚ᱾ ᱛᱚ ᱛᱮᱦᱮᱧ ᱱᱚᱝᱠᱟ ᱞᱮᱠᱟ ᱩᱱᱤ ᱪᱮᱫ ᱮ ᱢᱟᱱᱟᱣ ᱢᱮᱭᱟ? ᱢᱟᱱᱟᱣ ᱞᱮᱠᱟᱱᱟᱜ ᱨᱮ ᱵᱟᱢ ᱛᱟᱦᱮᱱ ᱠᱷᱟᱱ᱾ ᱟᱨ ᱡᱚᱛᱚ ᱠᱷᱚᱱ ᱵᱟᱲᱟᱭ ᱠᱮᱭᱟ, ᱢᱤᱫ ᱵᱟᱨ ᱫᱚ ᱵᱟᱹᱲᱤᱡᱚᱜᱼᱟ ᱠᱚ, ᱡᱚᱛᱚ ᱥᱚᱢᱟᱡᱽ ᱨᱮᱜᱮ ᱡᱚᱛᱚ ᱦᱚᱲ ᱜᱮ ᱠᱤᱪᱷᱩ ᱵᱮᱫᱷᱟᱨᱟ ᱠᱚ ᱦᱩᱭ ᱫᱟᱲᱮᱭᱟᱜ ᱜᱮᱭᱟ᱾ ᱵᱷᱟᱜᱮ ᱫᱤᱠ ᱜᱮ ᱧᱮᱞ ᱦᱩᱭᱩᱜᱼᱟ, ᱛᱷᱤᱝᱠ ᱯᱚᱡᱤᱴᱤᱵᱷ᱾ ᱤᱧ ᱧᱮᱞ ᱠᱟᱫᱟᱹᱧ ᱛᱮᱦᱮᱧᱟᱜ ᱱᱚᱣᱟ ᱫᱤᱱ ᱨᱮᱦᱚᱸ ᱡᱟᱦᱟᱸ ᱠᱚᱞᱮᱡᱽ ᱤᱭᱩᱱᱤᱵᱷᱟᱨᱥᱤᱴᱤ ᱠᱚᱨᱮ ᱥᱮᱢᱤᱱᱟᱨ ᱠᱚᱨᱮᱧ ᱥᱮᱱ ᱠᱟᱱᱟ, ᱡᱮ ᱧᱮᱞ ᱮᱱᱟᱹᱧ ᱡᱮ ᱟᱪᱠᱟ ᱜᱮ ᱚᱸᱰᱮ ᱦᱚᱭᱛᱳ ᱢᱤᱫᱴᱮᱱ ᱠᱚᱲᱟ ᱜᱤᱫᱽᱨᱟᱹ ᱵᱟᱝᱠᱷᱟᱱ ᱠᱩᱲᱤ ᱜᱤᱫᱽᱨᱟᱹ ᱦᱮᱡ ᱠᱟᱛᱮ ᱡᱚᱦᱟᱨ ᱜᱚᱫ ᱟᱹᱫᱤᱧᱟ᱾ ᱟᱫᱚ ᱪᱮᱫ, ᱟᱫᱚ ᱤᱧ ᱫᱚ ᱱᱚᱰᱮᱧ ᱯᱟᱲᱦᱟᱜ ᱠᱟᱱᱟ, ᱪᱮᱫ ᱨᱮ? MA ᱨᱮ᱾ ᱛᱤᱥ ᱮ ᱯᱟᱲᱦᱟᱣ ᱞᱮᱱᱟ ᱤᱧ ᱴᱷᱮᱱ ᱥᱠᱩᱞ ᱨᱮ ᱥᱮ ᱚᱠᱟᱨᱮ? ᱛᱮᱦᱮᱧ ᱱᱚᱣᱟ ᱛᱤᱧ ᱢᱟᱱᱟᱣ, ᱱᱩᱱᱟᱹᱜ ᱚᱱᱚᱞᱤᱭᱟᱹ ᱠᱚ ᱱᱩᱱᱟᱹᱜ ᱦᱮᱱᱟᱜ ᱟᱠᱟᱫ ᱠᱚ ᱱᱚᱰᱮ, ᱛᱟᱦᱞᱮ ᱢᱟᱨᱟᱝ ᱯᱮᱲᱟ, ᱱᱮᱣᱛᱟ ᱯᱮᱲᱟ ᱛᱤᱱᱟᱹᱜ ᱚᱱᱟ ᱵᱚᱱ ᱫᱮᱞᱟ ᱟᱠᱚ ᱠᱟᱱᱟ, ᱥᱮᱱᱚᱜ ᱠᱟᱱᱟ ᱠᱚ, ᱱᱚᱣᱟ ᱫᱚ ᱠᱩᱥᱤ ᱦᱚᱛᱮᱡ ᱛᱮᱜᱮ᱾ ᱱᱚᱣᱟ ᱛᱟᱞᱟᱨᱮ ᱡᱟᱦᱟᱸ ᱠᱚ ᱦᱟᱹᱴᱤᱧᱮᱫ ᱵᱚᱱᱟ, ᱚᱱᱟ ᱫᱚ ᱟᱵᱚᱨᱮᱱ ᱜᱮ ᱢᱤᱫ ᱵᱟᱨ ᱦᱚᱲ ᱦᱚᱭᱛᱳ ᱥᱤᱨᱳᱯᱟ ᱞᱳᱵᱷ ᱛᱮ, ᱩᱱᱤ ᱫᱚ ᱵᱟᱫᱮ ᱦᱩᱭᱩᱜᱼᱟ, ᱱᱩᱭ ᱫᱚ ᱟᱵᱚᱨᱮᱱ ᱠᱟᱱᱟᱭ, ᱩᱱᱤ ᱫᱚ ᱟᱵᱚᱨᱮᱱ ᱵᱟᱝ ᱠᱟᱱᱟᱭ, ᱟᱫᱚ ᱟᱵᱚ ᱛᱮᱜᱮ ᱵᱚᱱ ᱛᱮᱭᱟᱨ ᱮᱫᱟ᱾ ᱟᱨ ᱚᱱᱟ ᱥᱚᱢᱟᱡᱽ ᱨᱮ ᱚᱱᱟ ᱚᱨᱥᱚᱝ ᱦᱤᱡᱩᱜ ᱠᱟᱱᱟ ᱡᱮ ᱥᱮᱫᱟᱭ ᱫᱚ ᱛᱤᱱᱟᱹᱜ ᱨᱟᱹᱥᱠᱟᱹ᱾ ᱢᱤᱫᱴᱮᱱ ᱠᱤᱥᱟᱹᱬ ᱦᱚᱲᱟᱜ ᱠᱟᱛᱷᱟᱧ ᱞᱟᱹᱭᱟ ᱦᱚᱯᱚᱱ ᱧᱚᱜ, ᱡᱮ ᱞᱟᱹᱭᱫᱟᱹᱧ ᱡᱮ ᱢᱤᱫᱴᱮᱱ ᱵᱷᱟᱜᱮ ᱠᱷᱚᱵᱚᱨ, ᱱᱩᱭ ᱨᱮᱱ ᱠᱚᱲᱟ ᱜᱤᱫᱽᱨᱟᱹ ᱱᱮᱥ ᱢᱮᱰᱤᱠᱮᱞ ᱨᱮ ᱪᱟᱱᱥ ᱮ ᱧᱟᱢ ᱠᱟᱫᱟ, MBBS᱾ ᱫᱷᱩᱨ, ᱩᱱᱤ ᱟᱡ ᱵᱟᱵᱟᱭᱟ ᱟᱞᱮ ᱚᱲᱟᱜ ᱨᱮ ᱥᱮᱫᱟᱭ ᱜᱩᱛᱤ ᱠᱟᱹᱢᱤ ᱠᱟᱱ, ᱠᱷᱟᱴᱟᱜ ᱠᱟᱱ ᱛᱟᱦᱮᱸᱫ, ᱩᱱᱤ ᱨᱮᱱ ᱜᱤᱫᱽᱨᱟᱹ ᱪᱮᱫ ᱦᱩᱭ ᱠᱟᱱᱟ? ᱟᱡ ᱨᱮᱱ ᱵᱟᱭ ᱦᱩᱭ ᱠᱟᱱᱟ᱾ ᱟᱫᱚ ᱱᱩᱱᱟᱹᱜ ᱦᱤᱸᱥᱟᱹ ᱦᱤᱸᱥᱤ, ᱱᱩᱱᱟᱹᱜ ᱵᱟᱹᱲᱤᱡ, ᱱᱚᱜᱼᱚᱱᱟ ᱢᱚᱱᱮ ᱟᱛᱮ ᱱᱩᱠᱩ ᱠᱤᱥᱟᱹᱬ ᱦᱚᱲ, ᱚᱞᱚᱜ ᱯᱟᱲᱦᱟᱜ ᱦᱚᱲ, ᱢᱟᱨᱟᱝ ᱪᱟᱹᱠᱨᱤ ᱦᱚᱲ, ᱡᱮ ᱟᱠᱚ ᱡᱟᱦᱟᱸ ᱥᱴᱮᱴᱟᱥ ᱠᱚ ᱩᱫᱩᱜ ᱞᱟᱹᱜᱤᱫᱚᱜᱼᱟ, ᱱᱚᱣᱟ ᱫᱚ ᱨᱮᱸᱜᱮᱡ ᱚᱨᱮᱡ ᱦᱚᱲ ᱥᱮ ᱮᱢᱟᱱ ᱦᱚᱸᱠᱚ ᱵᱩᱡᱟ, ᱩᱱᱠᱩ ᱪᱮᱫᱟᱜ ᱛᱮᱦᱮᱧᱟᱜ ᱫᱤᱱ ᱨᱮᱫᱚ ᱪᱮᱫᱟᱜ ᱮ ᱢᱟᱱᱟᱣ ᱢᱮᱭᱟ? ᱟᱨ ᱡᱩᱜᱽ ᱨᱮᱭᱟᱜ ᱦᱟᱣᱟ ᱢᱟᱛᱚ ᱢᱮᱱᱟᱜ ᱜᱮᱭᱟ, ᱥᱤᱱᱮᱢᱟ ᱨᱮᱭᱟᱜ ᱥᱮ ᱮᱢᱟᱱ ᱨᱮᱭᱟᱜ ᱡᱟᱦᱟᱸ ᱱᱩᱱᱟᱹᱜ ᱦᱚᱲ ᱛᱮᱦᱮᱧ ᱵᱚᱱ ᱧᱮᱞ ᱮᱫᱟ, ᱚᱰᱤᱭᱳ ᱵᱷᱤᱰᱤᱭᱳ ᱵᱚᱱ ᱧᱮᱞ ᱮᱫᱟ, ᱚᱱᱟ ᱨᱮ ᱮᱯᱷᱮᱠᱴ ᱡᱟᱦᱟᱸ ᱢᱟᱱᱮ ᱚᱱᱟ ᱢᱟᱛᱚ ᱛᱟᱦᱮᱱ ᱜᱮ᱾ ᱟᱭᱢᱟ ᱞᱮᱠᱟᱛᱮ ᱛᱮᱦᱮᱧ ᱫᱚ ᱢᱟᱱᱟᱣ ᱵᱟᱝ ᱢᱟᱱᱟᱣ ᱠᱟᱛᱷᱟ ᱠᱚᱫᱚ ᱦᱤᱡᱩᱜ ᱠᱟᱱᱟ᱾ ᱛᱚᱵᱮ ᱡᱩᱫᱤ ᱱᱚᱝᱠᱟ ᱵᱚᱱ ᱢᱮᱱ ᱫᱟᱲᱮᱭᱟᱜᱼᱟ, ᱵᱚᱱ ᱟᱯᱱᱟᱨ ᱫᱟᱲᱮ ᱠᱚᱣᱟ, ᱩᱱᱤ ᱦᱚᱸ ᱟᱵᱚᱨᱮᱱ ᱠᱟᱱᱟᱭ, ᱜᱚᱨᱚᱵᱽ, ᱱᱩᱭ ᱦᱚᱸ ᱟᱵᱚᱨᱮᱱ ᱠᱟᱱᱟᱭ, ᱦᱮᱸ, ᱩᱱᱤ ᱦᱚᱸ ᱟᱵᱚᱨᱮᱱ ᱠᱟᱱᱟᱭ, ᱱᱚᱝᱠᱟ ᱵᱚᱱ ᱵᱟᱛᱟᱣ ᱫᱟᱲᱮ ᱠᱚ, ᱟᱵᱚ ᱚᱞᱚᱜ ᱯᱟᱲᱦᱟᱜ ᱦᱚᱲ ᱦᱚᱸ ᱱᱚᱝᱠᱟ, ᱛᱟᱦᱚᱞᱮ ᱠᱷᱟᱱ ᱚᱱᱟ ᱵᱟᱛᱟᱣ ᱠᱷᱚᱱ ᱜᱮ ᱢᱟᱱᱟᱣ ᱨᱮᱭᱟᱜ ᱠᱟᱛᱷᱟ ᱦᱚᱸ ᱦᱤᱡᱩᱜᱼᱟ᱾ ᱢᱟᱱᱟᱣ ᱨᱮᱭᱟᱜ ᱡᱮ ᱤᱧ ᱡᱩᱫᱤ ᱤᱧ ᱢᱟᱱᱟᱣ ᱵᱟᱛᱟᱣ ᱫᱟᱲᱮᱭᱟᱜᱼᱟ, ᱩᱱᱠᱩ ᱥᱟᱞᱟᱜ ᱤᱧ ᱜᱟᱛᱮ ᱫᱟᱲᱮᱭᱟᱜᱼᱟ, ᱛᱟᱦᱚᱞᱮ ᱤᱧ ᱨᱮᱱ ᱜᱤᱫᱽᱨᱟᱹ ᱦᱚᱸ ᱢᱮᱛᱟᱭ, "ᱦᱮᱸ, ᱩᱱᱤ ᱫᱚ ᱟᱞᱮ ᱨᱮᱱ ᱠᱟᱱᱟᱭ, ᱦᱮᱸ, ᱯᱮᱲᱟ ᱠᱟᱱᱟᱭ᱾" ᱡᱚᱜᱟ ᱥᱟᱹᱜᱟᱹᱭ ᱜᱮ ᱢᱟᱨᱟᱝ ᱡᱤᱱᱤᱥ ᱠᱟᱱᱟ᱾ ᱥᱟᱹᱜᱟᱹᱭ ᱡᱟᱦᱟᱸ ᱠᱚ ᱪᱷᱟᱯᱟᱰᱟᱜ ᱠᱟᱱ ᱠᱷᱟᱱ ᱵᱷᱟᱭ ᱫᱚᱠᱚ ᱥᱟᱺᱜᱤᱧᱚᱜ ᱠᱟᱱᱟ, ᱟᱨ ᱵᱟᱝᱠᱷᱟᱱ ᱫᱚ ᱡᱟᱦᱟᱸᱭ ᱯᱮᱲᱟ ᱵᱟᱝ ᱠᱟᱱᱟ ᱠᱚ, ᱛᱤᱥ ᱨᱮᱱ ᱯᱮᱲᱟ ᱵᱟᱝ ᱠᱟᱱᱟ, ᱥᱩᱨ ᱨᱮ ᱢᱮᱱᱟᱭᱟ, ᱩᱱᱤ ᱥᱟᱞᱟᱜ ᱤᱧᱟᱹᱜ ᱥᱟᱹᱜᱟᱹᱭ ᱛᱮᱭᱟᱨ ᱠᱟᱱᱟ, ᱩᱱᱤ ᱦᱚᱸ ᱯᱮᱲᱟ ᱠᱟᱱᱟᱭ᱾ ᱱᱚᱜᱼᱚ ᱱᱚᱣᱟ ᱠᱷᱟᱱ ᱜᱮ ᱢᱟᱱᱟᱣ ᱠᱟᱱᱟ ᱛᱟᱦᱮᱸᱫ᱾ ᱮᱠᱟᱞ, ᱮᱠᱟᱞ ᱜᱚᱢᱠᱮ, ᱢᱩᱪᱟᱹᱫ ᱟᱞᱟᱝ, ᱟᱹᱰᱤ ᱜᱷᱟᱹᱲᱤᱡ ᱜᱮᱞᱟᱝ ᱨᱚᱯᱚᱲ ᱮᱱᱟ᱾ ᱟᱫᱚ ᱠᱟᱛᱷᱟ ᱫᱚ ᱦᱩᱭᱩᱜ ᱠᱟᱱᱟ, ᱚᱱᱟ ᱢᱟᱱᱟᱣ ᱵᱟᱝ ᱢᱟᱱᱟᱣ ᱦᱚᱛᱮᱡ ᱛᱮᱜᱮ ᱱᱤᱛ ᱧᱮᱞᱚᱜ ᱠᱟᱱᱟ ᱟᱵᱚᱨᱮᱱ ᱠᱩᱲᱤ ᱜᱤᱫᱽᱨᱟᱹ ᱠᱚ ᱪᱮᱛᱟᱱ ᱨᱮ ᱥᱮ ᱜᱚᱜᱚ ᱦᱚᱲ ᱪᱮᱛᱟᱱ ᱨᱮ ᱟᱹᱰᱤ ᱡᱳᱨ ᱱᱟᱦᱟᱪᱟᱨ ᱦᱩᱭᱩᱜ ᱠᱟᱱᱟ᱾ ᱟᱨ ᱥᱟᱱᱛᱟᱲ ᱦᱚᱲ ᱜᱮ, ᱥᱟᱱᱛᱟᱲ ᱵᱟᱵᱟ ᱦᱚᱲ ᱥᱮ ᱥᱟᱱᱛᱟᱲ ᱠᱚᱲᱟ ᱠᱚᱜᱮ ᱠᱚ ᱱᱟᱦᱟᱪᱟᱨ ᱮᱫᱟ᱾ ᱚᱱᱟ ᱫᱚ ᱢᱩᱨᱥᱤᱫᱟᱵᱟᱫᱽ ᱨᱮᱱᱟᱜ ᱱᱮ ᱦᱟᱞᱮ ᱜᱷᱚᱴᱚᱱᱟ ᱢᱮᱱᱢᱮ, ᱚᱱᱟ ᱫᱚ ᱯᱩᱨᱵᱚ ᱵᱚᱨᱫᱷᱚᱢᱟᱱ ᱨᱮᱱᱟᱜ ᱜᱷᱚᱴᱚᱱᱟ ᱧᱮᱞ ᱢᱮ, ᱵᱚᱨᱫᱷᱚᱢᱟᱱ ᱡᱟᱯᱟᱜ ᱨᱮ ᱡᱟᱦᱟᱸ, ᱟᱨ ᱧᱮᱞᱚᱜ ᱠᱟᱱᱟ ᱡᱟᱦᱟᱸ ᱫᱚ ᱵᱟᱸᱠᱩᱲᱟ ᱨᱮᱦᱚᱸ ᱚᱱᱠᱟ ᱜᱷᱚᱴᱚᱱᱟ ᱜᱷᱚᱴᱟᱣ ᱟᱠᱟᱱᱟ᱾ ᱯᱩᱱᱭᱟᱹ ᱯᱩᱱᱭᱟᱹ ᱠᱚᱲᱟ ᱜᱤᱫᱽᱨᱟᱹ ᱢᱤᱫᱴᱮᱱ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱠᱚ ᱪᱟᱹᱞᱩ ᱟᱠᱟᱫᱟ᱾ ᱟᱫᱚ ᱚᱱᱟ ᱠᱤ ᱥᱮᱫᱟᱭ ᱞᱮᱠᱟ ᱡᱟᱦᱟᱸ ᱞᱮᱠᱟ ᱜᱚᱜᱚ ᱦᱚᱲ ᱵᱚᱱ ᱢᱟᱱᱟᱣ ᱵᱟᱛᱟᱣᱮᱫ ᱠᱚ ᱛᱟᱦᱮᱸᱫ ᱥᱮ ᱵᱚᱱ ᱨᱮᱥᱯᱮᱠᱴ ᱮᱫ ᱠᱚ ᱛᱟᱦᱮᱸᱫ, ᱱᱚᱣᱟ ᱫᱚᱵᱚᱱ ᱪᱟᱵᱟ ᱠᱮᱫᱟ ᱠᱤ? ᱦᱮᱸ ᱵᱟᱹᱵᱩ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ, ᱟᱨ ᱱᱚᱣᱟ ᱫᱚ ᱟᱹᱰᱤ ᱢᱟᱨᱟᱝ ᱠᱩᱠᱞᱤ ᱫᱚᱦᱚ ᱠᱮᱫ ᱛᱟᱵᱚᱱᱟ᱾ ᱛᱚᱵᱮ ᱤᱧ ᱫᱚ ᱟᱨᱦᱚᱸ ᱱᱚᱝᱠᱟ ᱦᱚᱸᱧ ᱢᱮᱱᱟ, ᱥᱮᱫᱟᱭ ᱦᱚᱸ ᱛᱟᱦᱮᱸ ᱠᱟᱱᱟ, ᱥᱮᱫᱟᱭ ᱦᱚᱸ ᱠᱩᱢᱵᱽᱲᱩ ᱠᱚ ᱛᱟᱦᱮᱸ ᱠᱟᱱᱟ, ᱥᱮᱫᱟᱭ ᱦᱚᱸ ᱠᱩᱲᱤ ᱦᱚᱯᱚᱱ ᱠᱚ ᱱᱟᱦᱟᱪᱟᱨ ᱟᱠᱟᱫ ᱠᱚᱣᱟ, ᱠᱩᱲᱤ ᱦᱚᱯᱚᱱ ᱪᱮᱛᱟᱱ ᱨᱮᱯ ᱦᱩᱭ ᱠᱟᱱᱟ, ᱢᱮᱱᱠᱷᱟᱱ ᱩᱱ ᱫᱚ ᱱᱚᱣᱟ ᱫᱚᱠᱚ ᱵᱟᱛᱟᱣ ᱟᱠᱟᱫᱟ᱾ ᱚᱨ ᱤᱛᱩᱫ ᱦᱩᱭ ᱠᱟᱱᱟ, ᱠᱩᱲᱤ ᱜᱤᱫᱽᱨᱟᱹ ᱢᱟᱹᱱ ᱥᱚᱢᱢᱟᱱ ᱛᱤᱱᱟᱹᱜ ᱵᱚᱱ ᱫᱚᱦᱚ ᱟᱠᱟᱫᱟ, ᱟᱫᱚ ᱩᱱ ᱫᱚᱠᱚ ᱵᱟᱛᱟᱣ ᱟᱠᱟᱫᱟ, ᱥᱚᱢᱟᱡᱽ ᱮ ᱵᱟᱛᱟᱣ ᱟᱠᱟᱫᱟ ᱡᱮ ᱡᱟᱦᱟᱸ ᱫᱚ ᱟᱭᱢᱟ ᱜᱷᱚᱴᱚᱱᱟ ᱩᱱ ᱫᱚ ᱵᱟᱵᱚᱱ ᱵᱟᱲᱟᱭ ᱛᱤᱭᱳᱜ ᱫᱟᱲᱮᱭᱟᱜ ᱠᱟᱱ ᱛᱟᱦᱮᱸᱫ, ᱪᱮᱫᱟᱜ ᱥᱮ ᱚᱠᱚᱭ ᱛᱷᱟᱱᱟ ᱯᱩᱞᱤᱥ ᱵᱟᱠᱚ ᱪᱟᱞᱟᱜ ᱠᱟᱱ ᱛᱟᱦᱮᱱᱟ, ᱟᱛᱳ ᱨᱮᱱ ᱦᱚᱲ ᱟᱛᱮ ᱛᱟᱦᱮᱱ ᱦᱩᱭᱩᱜᱼᱟ᱾ ᱟᱨ ᱱᱚᱝᱠᱟ ᱞᱮᱠᱟ ᱢᱤᱰᱤᱭᱟ ᱦᱚᱸ ᱵᱟᱝ ᱛᱟᱦᱮᱸ ᱠᱟᱱᱟ, ᱛᱮᱦᱮᱧ ᱫᱚ ᱥᱚᱸᱜᱮ ᱥᱚᱸᱜᱮ ᱛᱮ ᱠᱷᱚᱵᱚᱨᱚᱜ ᱠᱟᱱᱟ, ᱚᱱᱟᱛᱮ ᱜᱚᱴᱟ ᱨᱮᱭᱟᱜ ᱵᱚᱱ ᱵᱟᱲᱟᱭ ᱛᱤᱭᱳᱜ ᱫᱟᱲᱮᱭᱟᱜ ᱠᱟᱱᱟ᱾ ᱤᱧᱟᱹᱜ ᱢᱮᱫ ᱛᱮᱫᱚ ᱟᱹᱰᱤ ᱡᱟᱭᱜᱟ ᱨᱮᱜᱮ ᱟᱵᱚᱨᱮᱱ ᱠᱩᱲᱤ ᱜᱤᱫᱽᱨᱟᱹ ᱠᱚ ᱪᱮᱛᱟᱱ ᱨᱮᱫᱚ ᱱᱚᱝᱠᱟ ᱱᱟᱦᱟᱪᱟᱨ ᱦᱩᱭ ᱟᱠᱟᱱᱟ, ᱡᱮ ᱨᱮᱯ ᱦᱚᱸ ᱦᱩᱭ ᱟᱠᱟᱱᱟ, ᱰᱟᱹᱱ ᱵᱷᱩᱛ ᱧᱩᱛᱩᱢ ᱠᱟᱛᱮ ᱦᱩᱭ ᱟᱠᱟᱱᱟ, ᱫᱟᱞ ᱞᱮᱵᱮᱫ ᱛᱷᱤᱭᱟᱹ ᱦᱩᱭ ᱟᱠᱟᱱᱟ, ᱜᱚᱡ ᱦᱚᱸ ᱦᱩᱭ ᱟᱠᱟᱱᱟ᱾ ᱛᱚ ᱡᱟᱭᱦᱳᱠ, ᱫᱤᱱ ᱫᱚ ᱱᱚᱣᱟ ᱜᱮ ᱟᱹᱰᱤ ᱵᱟᱹᱲᱤᱡ ᱡᱤᱱᱤᱥ ᱠᱟᱱ ᱨᱮᱦᱚᱸ, ᱛᱮᱦᱮᱧ ᱱᱚᱜᱼᱚᱭ ᱡᱮ ᱥᱚᱫᱚᱨᱚᱜ ᱠᱟᱱᱟ, ᱵᱚᱱ ᱵᱟᱲᱟᱭᱮᱫᱟ, ᱟᱨ ᱞᱟᱡᱟᱣ ᱵᱚᱱ ᱵᱩᱡᱽ ᱞᱮᱠᱷᱟᱱ ᱱᱚᱣᱟ ᱫᱚᱵᱚᱱ ᱵᱟᱹᱜᱤᱭᱟ᱾ ᱢᱤᱫᱴᱮᱱ ᱧᱩ ᱵᱩᱞ ᱦᱚᱲ ᱡᱟᱦᱟᱸ ᱛᱤᱱᱟᱹᱜ ᱥᱤᱠᱷᱟᱹᱣ ᱮᱢ, ᱩᱱᱤ ᱫᱚ ᱯᱟᱹᱣᱨᱟᱹ ᱧᱩ ᱵᱟᱭ ᱵᱟᱹᱜᱤᱭᱟ᱾ ᱟᱡ ᱞᱟᱡᱟᱜ ᱮ ᱥᱮᱬᱟ ᱞᱮᱠᱷᱟᱱ, ᱛᱟᱦᱚᱞᱮ ᱟᱫᱚ ᱵᱟᱭ ᱧᱩᱭᱟ᱾ ᱟᱵᱚ ᱥᱚᱢᱟᱡᱽ ᱨᱮ ᱱᱚᱝᱠᱟ, ᱱᱚᱣᱟ ᱦᱚᱛᱮᱡ ᱛᱮ ᱟᱵᱚ ᱡᱩᱫᱤ ᱞᱟᱡᱟᱣ ᱵᱚᱱ ᱵᱩᱡᱟ, ᱛᱟᱦᱚᱞᱮ ᱟᱵᱚᱨᱮᱱ ᱜᱤᱫᱽᱨᱟᱹ ᱠᱚ ᱥᱮ ᱟᱵᱚᱨᱮᱱ ᱡᱮ ᱡᱚᱛᱚ ᱱᱩᱠᱩ ᱵᱚᱱ ᱥᱚᱱᱛᱚᱨ ᱠᱚᱣᱟ, ᱟᱨ ᱵᱟᱹᱲᱤᱡ ᱞᱮᱠᱷᱟᱱ ᱥᱟᱥᱚᱱ ᱠᱚ ᱦᱩᱭᱩᱜᱼᱟ, ᱱᱚᱣᱟ ᱵᱟᱛᱟᱣ ᱦᱩᱭᱩᱜᱼᱟ᱾ ᱮᱠᱟᱞ, ᱮᱠᱟᱞ, ᱮᱠᱟᱞ᱾ ᱟᱹᱰᱤ ᱟᱭᱢᱟ ᱥᱟᱨᱦᱟᱣ ᱜᱚᱢᱠᱮ, ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ, ᱩᱱ ᱜᱷᱟᱹᱲᱤᱡ ᱵᱚᱱ ᱟᱸᱡᱚᱢᱮ ᱠᱟᱱ ᱛᱟᱦᱮᱸᱫ, ᱛᱮᱛᱨᱮ ᱯᱟᱛᱷᱟᱢ ᱨᱮᱱ ᱥᱟᱥᱟᱯᱲᱟᱣᱤᱡ ᱜᱚᱢᱠᱮ, ᱤᱧ ᱯᱟᱥᱴᱟ ᱥᱮᱫ ᱠᱷᱚᱱᱟᱜ ᱟᱨ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱢᱟᱱᱚᱛ ᱡᱚᱦᱟᱨ᱾ ᱟᱭᱢᱟ ᱥᱟᱨᱦᱟᱣ ᱟᱨ ᱡᱚᱦᱟᱨ ᱵᱟᱹᱵᱩ ᱦᱩᱞ ᱥᱟᱸᱫᱮᱥ ᱥᱟᱥᱟᱯᱲᱟᱣᱤᱡ, ᱟᱢ ᱡᱚᱦᱟᱨᱟᱢ ᱠᱟᱱᱟ᱾ ᱟᱹᱰᱤ ᱢᱚᱡᱽ ᱮᱢ ᱠᱟᱹᱢᱤ ᱠᱟᱱ ᱛᱟᱵᱚᱱᱟ᱾ ᱱᱚᱝᱠᱟ ᱠᱟᱛᱮ ᱫᱤᱥᱚᱢ ᱦᱚᱲ ᱟᱵᱚᱣᱟᱜ ᱢᱚᱛᱟᱢᱚᱛ ᱵᱟᱰᱟᱭ ᱦᱚᱪᱚ ᱠᱚ ᱦᱩᱭᱩᱜ ᱛᱟᱵᱚᱱᱟ᱾ ᱟᱨᱦᱚᱸ ᱱᱚᱝᱠᱟ ᱜᱮ ᱫᱟᱨᱟᱭ ᱠᱟᱱ ᱫᱤᱱ ᱨᱮ ᱢᱤᱢᱤᱫᱴᱮᱱ ᱤᱥᱩ ᱞᱟᱹᱭᱛᱮ ᱟᱨᱚ ᱵᱚᱱ ᱜᱟᱞᱢᱟᱨᱟᱣᱟ᱾ ᱟᱢᱟᱜ ᱠᱟᱹᱢᱤ ᱠᱟᱹᱢᱤ ᱤᱫᱤ ᱛᱟᱵᱚᱱ ᱯᱮ ᱢᱟ, ᱛᱟᱵᱚᱱ ᱢᱮ ᱢᱟ, ᱡᱚᱦᱟᱨ᱾